ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱥᱟᱹᱜᱩᱱ ᱥᱮᱛᱟᱜ ᱥᱟᱱᱟᱢ ᱠᱚ᱾ ᱦᱳᱭ᱾ ᱟᱨ ᱛᱮᱦᱮᱧ ᱦᱟᱸᱜ ᱱᱚᱜᱼᱚᱭ ᱚᱲᱟᱜ ᱫᱚ ᱦᱟᱸᱜ ᱟᱹᱣᱨᱤ ᱞᱤᱧ ᱥᱮᱴᱮᱨᱚᱜ ᱜᱮᱭᱟ᱾ ᱛᱚ ᱵᱤᱴᱤ ᱛᱟᱞᱮ ᱢᱮᱱᱟᱜ ᱞᱮᱜᱮᱭᱟ ᱱᱚᱰᱮ ᱦᱟᱸᱜ, ᱯᱷᱩᱞ ᱛᱟᱠᱚ ᱚᱲᱟᱜ ᱨᱮ, ᱟᱞᱰᱷᱤᱭᱟᱹ ᱨᱮ᱾ ᱛᱮᱦᱮᱧ ᱫᱚ ᱦᱟᱸᱜ ᱛᱮᱥᱟᱨ ᱫᱤᱱ ᱠᱟᱱᱟ᱾ ᱯᱩᱭᱞᱩ ᱫᱤᱱ ᱢᱟ ᱦᱚᱥᱯᱤᱴᱟᱞ ᱨᱮ, ᱫᱚᱥᱟᱨ ᱫᱤᱱ ᱫᱚ ᱯᱷᱩᱞ ᱛᱟᱠᱚ ᱴᱷᱮᱱ ᱟᱞᱰᱷᱤᱭᱟᱹ ᱨᱮ᱾ ᱛᱮᱥᱟᱨ ᱫᱤᱱ ᱦᱟᱸᱜ ᱛᱮᱦᱮᱧ ᱚᱠᱟ ᱨᱮᱞᱮ ᱠᱚᱴᱟᱭᱮᱜᱼᱟ ᱵᱟᱞᱮ ᱞᱟᱹᱭ ᱫᱟᱲᱮᱭᱟᱜ ᱠᱟᱱᱟ, ᱢᱮᱱᱠᱷᱟᱱ ᱥᱮᱛᱟᱜ ᱯᱟᱭᱟᱨ ᱨᱮ ᱵᱮᱨᱮᱫ ᱠᱟᱛᱮᱫ ᱦᱟᱸᱜ ᱱᱚᱜᱼᱚᱭ ᱠᱟᱹᱴᱤᱡ ᱵᱟᱦᱨᱮ ᱥᱮᱫ ᱞᱮ ᱚᱰᱚᱠ ᱟᱠᱟᱱᱟ᱾ ᱛᱚ ᱱᱤᱛ ᱦᱟᱸᱜ ᱪᱟᱞᱟᱣ ᱠᱟᱛᱮᱫ ᱦᱟᱸᱜ ᱡᱚᱢ ᱵᱟᱲᱟ ᱦᱩᱭᱩᱜᱼᱟ᱾ ᱦᱳᱭ᱾ ᱡᱚᱢ ᱵᱟᱲᱟ ᱠᱟᱛᱮᱫ ᱦᱟᱸᱜ, ᱟᱥᱟ ᱢᱮᱱᱟᱜᱼᱟ, ᱡᱚᱢ ᱵᱟᱲᱟ ᱠᱟᱛᱮᱫ ᱦᱟᱸᱜ ᱞᱮ ᱩᱴᱷᱟᱹᱜᱼᱟ ᱚᱲᱟᱜ ᱥᱮᱱ᱾ ᱛᱚ ᱚᱲᱟᱜ ᱥᱮᱱ ᱱᱚᱣᱟ ᱠᱷᱟᱹᱛᱤᱨ ᱞᱮ ᱞᱚᱜᱚᱱᱚᱜ ᱠᱟᱱᱟ, ᱚᱲᱟᱜ ᱫᱚ ᱦᱟᱸᱜ ᱵᱟᱞᱮ ᱥᱮᱴᱮᱨᱚᱜᱼᱟ, ᱦᱚᱥᱯᱤᱴᱟᱞ ᱞᱮ ᱥᱮᱴᱮᱨᱚᱜᱼᱟ᱾ ᱟᱨᱦᱚᱸ ᱦᱚᱥᱯᱤᱴᱟᱞ ᱫᱚ ᱱᱚᱣᱟ ᱠᱷᱟᱹᱛᱤᱨ ᱵᱤᱴᱤᱭᱟᱜ ᱚᱵᱚᱥᱛᱟ ᱠᱷᱟᱨᱟᱯ ᱟᱠᱟᱱᱟ᱾ ᱵᱤᱴᱤ ᱦᱚᱞᱟ ᱧᱤᱫᱟᱹ ᱟᱹᱰᱤ ᱜᱟᱱᱮ ᱨᱩᱣᱟᱹ ᱟᱠᱟᱱᱟᱭ, ᱵᱚᱦᱚᱜ ᱦᱟᱹᱥᱩ ᱠᱟᱫᱮᱭᱟ, ᱛᱚ ᱞᱚᱞᱚ ᱪᱟᱵᱟ ᱞᱮᱱᱟᱭ᱾ ᱛᱚ ᱠᱷᱩᱜ ᱮᱫ ᱛᱟᱦᱮᱸᱜ ᱟᱭ, ᱚᱱᱟ ᱨᱩᱣᱟᱹ ᱵᱟᱠᱷᱨᱟ ᱜᱮ ᱰᱚᱠᱴᱚᱨ ᱥᱟᱞᱟᱜ ᱠᱟᱹᱴᱤᱡ ᱧᱮᱯᱮᱞ ᱠᱟᱛᱮᱫ ᱦᱟᱸᱜ ᱪᱟᱞᱟᱣ ᱦᱩᱭᱩᱜᱼᱟ᱾ ᱰᱚᱠᱴᱚᱨ ᱠᱚ ᱠᱤᱪᱷᱩ ᱦᱟᱸᱜ ᱨᱟᱱ ᱠᱚ ᱠᱩᱞᱤ ᱦᱩᱭᱩᱜᱼᱟ, ᱪᱮᱫ ᱠᱚ ᱨᱩᱣᱟᱹ ᱠᱟᱱᱟ᱾ ᱤᱱᱟᱹ ᱛᱟᱭᱚᱢ ᱚᱸᱰᱮ ᱠᱷᱚᱡ ᱦᱟᱸᱜ ᱚᱲᱟᱜ ᱥᱮᱱ ᱥᱮᱱ ᱦᱩᱭᱩᱜᱼᱟ᱾ ᱛᱚᱵᱮ ᱚᱲᱟᱜ ᱦᱟᱸᱜ ᱛᱤᱱ ᱨᱮᱞᱮ ᱥᱮᱴᱮᱨᱚᱜ ᱠᱟᱱᱟ, ᱱᱤᱛ ᱢᱟ ᱦᱟᱸᱜ ᱵᱟᱡᱟᱣᱮᱱ ᱜᱮᱭᱟ ᱤᱱᱟᱹ 7 ᱵᱟᱡᱮ ᱜᱟᱱ᱾ ᱛᱚ ᱧᱮᱞ ᱟᱵᱚᱱ ᱦᱟᱸᱜ ᱱᱚᱸᱰᱮ ᱠᱷᱚᱡ ᱛᱤᱱ ᱨᱮᱞᱮ ᱚᱰᱚᱠᱚᱜ ᱠᱟᱱᱟ᱾ ᱱᱚᱸᱰᱮ ᱚᱰᱚᱠ ᱵᱟᱲᱟᱛᱮ ᱦᱟᱸᱜ ᱤᱱᱟᱹ 10 ᱵᱟᱡᱮ ᱦᱩᱭ ᱜᱚᱫᱚᱜᱼᱟ᱾ ᱦᱳᱭ᱾ 10 ᱵᱟᱡᱮ ᱦᱚᱥᱯᱤᱴᱟᱞ ᱠᱷᱚᱱ ᱚᱰᱚᱠ ᱵᱟᱲᱟᱛᱮ 10-11 ᱵᱟᱡᱮ, ᱛᱚ 11-12 ᱵᱟᱡᱮ ᱠᱚᱥᱮᱱ ᱚᱲᱟᱜ ᱞᱮ ᱥᱮᱴᱮᱨᱟ ᱢᱮᱱᱛᱮ ᱟᱥᱟ ᱢᱮᱱᱟᱜᱼᱟ, ᱢᱮᱱᱠᱷᱟᱱ ᱜᱮᱨᱮᱱᱴᱤ ᱵᱟᱹᱱᱩᱜᱼᱟ᱾ ᱪᱮᱫᱟᱜ ᱥᱮ ᱦᱚᱞᱟ ᱦᱚᱸᱞᱮ ᱞᱟᱹᱭᱮᱫ ᱛᱟᱦᱮᱸᱜᱼᱟ ᱚᱲᱟᱜ ᱞᱮ ᱥᱮᱱᱚᱜᱼᱟ, ᱚᱲᱟᱜ ᱵᱟᱞᱮ ᱥᱮᱴᱮᱨ ᱞᱮᱱᱟ, ᱵᱟᱥᱟ ᱦᱚᱪᱚ ᱠᱮᱫ ᱞᱮᱭᱟ ᱠᱚ᱾ ᱛᱚ ᱯᱮᱲᱟ ᱚᱲᱟᱜ ᱨᱮ ᱱᱚᱝᱠᱟ ᱵᱟᱝ ᱢᱟᱱᱟ ᱦᱚᱸ ᱵᱟᱝ ᱜᱟᱱᱚᱜ ᱠᱟᱱᱟ, ᱡᱟᱦᱟᱸ ᱛᱤᱥ ᱨᱮᱞᱮ ᱦᱮᱡ ᱟᱠᱟᱱᱟ᱾ ᱛᱚ ᱴᱷᱤᱠ ᱜᱮᱭᱟ, ᱵᱟᱞᱮ ᱦᱮᱡ ᱵᱟᱲᱟᱜ ᱜᱮᱭᱟ᱾ ᱴᱷᱤᱠ ᱜᱮᱭᱟ, ᱦᱟᱸᱜ ᱵᱚᱱ ᱧᱮᱞᱟ ᱢᱟᱲᱟᱝ ᱥᱮᱫ ᱛᱤᱱ ᱨᱮ ᱦᱟᱸᱜ ᱱᱚᱸᱰᱮ ᱠᱷᱚᱡ ᱞᱮ ᱚᱰᱚᱠᱚᱜ ᱠᱟᱱᱟ ᱟᱨ ᱦᱚᱥᱯᱤᱴᱟᱞ ᱥᱮᱫ ᱛᱤᱱ ᱨᱮᱞᱮ ᱥᱮᱴᱮᱨᱚᱜ ᱠᱟᱱᱟ᱾ ᱟᱨ ᱱᱤᱛᱚᱜ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ ᱠᱤᱭᱩᱴ ᱠᱤᱭᱩᱴ ᱜᱤᱫᱽᱨᱟᱹ ᱱᱚᱰᱮ ᱡᱳᱨᱥᱳᱨ ᱠᱚ ᱚᱞᱚᱜ ᱠᱟᱱᱟ᱾ ᱟᱨ ᱱᱚᱛᱮ ᱨᱮ ᱵᱤᱴᱤ ᱫᱚᱭ ᱞᱟᱸᱫᱟ ᱡᱚᱝᱟᱜ ᱠᱟᱱᱟ, ᱱᱩᱭᱮ ᱵᱷᱟᱹᱵᱤᱭᱮᱫᱼᱟᱭ ᱤᱧ ᱫᱚ ᱦᱮᱰ ᱚᱯᱷ the department ᱠᱟᱹᱱᱟᱹᱧ, ᱤᱧ ᱫᱚ ᱡᱚᱛᱚ ᱚᱞᱚᱜ ᱤᱧ ᱵᱟᱲᱟᱭ ᱠᱟᱜᱼᱟ, ᱚᱱᱟ ᱠᱷᱟᱹᱛᱤᱨ ᱠᱩᱥᱤ ᱵᱩᱡᱷᱟᱹᱣᱮᱫᱼᱟᱭ᱾ ᱟᱨ ᱱᱚᱛᱮ ᱨᱮ ᱢᱤᱫᱴᱟᱝ ᱯᱮ ᱧᱮᱞᱮ ᱠᱟᱱ ᱛᱟᱵᱚᱱᱟ ᱟᱹᱰᱤ ᱰᱮᱧᱡᱟᱨ ᱵᱟᱹᱵᱩ᱾ ᱯᱷᱟᱭᱱᱟᱞᱤ ᱟᱞᱰᱤᱦᱟ ᱠᱷᱚᱱ ᱵᱤᱫᱟᱹᱭ ᱞᱮ ᱦᱟᱛᱟᱣᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱵᱤᱫᱟᱹᱭᱮᱫ ᱞᱮᱭᱟ ᱠᱚ᱾ ᱟᱫᱚ ᱱᱤᱛᱚᱜ ᱫᱚ ᱦᱟᱸᱜ ᱞᱮ ᱚᱰᱚᱠᱚᱜ ᱠᱟᱱᱟ, ᱜᱟᱹᱰᱤ ᱥᱮᱱ ᱞᱮ ᱥᱮᱱᱚᱜ ᱠᱟᱱᱟ᱾ ᱠᱩᱞᱦᱤ ᱥᱮᱫ ᱨᱮ ᱢᱮᱱᱟᱜ ᱠᱟᱜᱼᱟ ᱜᱟᱹᱰᱤ᱾ ᱱᱚᱜᱼᱚᱭ ᱱᱤᱛᱚᱜ ᱫᱚ ᱦᱟᱸᱜ ᱠᱚᱝᱠᱨᱤᱴ ᱞᱮ ᱨᱟᱠᱟᱵ ᱮᱱᱟ᱾ ᱟᱨ ᱵᱮᱠ ᱥᱟᱭᱤᱰ ᱨᱮ ᱦᱟᱸᱜ ᱜᱟᱹᱰᱤ ᱢᱮᱱᱟᱜ ᱠᱟᱜᱼᱟ, ᱧᱮᱞ ᱫᱟᱲᱮᱭᱟᱜᱼᱟ ᱵᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱟᱨ ᱤᱧ ᱫᱚ ᱢᱟᱲᱟᱝ ᱟᱠᱟᱱᱟᱞᱤᱧ, ᱵᱤᱴᱤ ᱟᱭᱳ ᱛᱟᱹᱠᱤᱱ ᱫᱚ ᱦᱟᱸᱜ ᱠᱤᱱ ᱛᱟᱭᱚᱢ ᱟᱠᱟᱱᱟ, ᱦᱤᱡᱩᱜ ᱠᱟᱱᱟ ᱠᱤᱱ ᱯᱟᱹᱪᱷᱞᱟᱹ ᱨᱮ᱾ ᱛᱚ ᱜᱟᱛᱮ ᱠᱚ, ᱯᱷᱟᱭᱱᱟᱞᱤ ᱛᱮᱦᱮᱧ ᱫᱚ ᱦᱟᱸᱜ ᱚᱲᱟᱜ ᱞᱮ ᱥᱮᱱᱚᱜ ᱠᱟᱱ ᱜᱮᱭᱟ ᱦᱟᱸᱜ, ᱚᱰᱚᱠ ᱦᱩᱭ ᱟᱠᱟᱱᱟᱞᱮ ᱱᱚᱜᱼᱚᱭ᱾ ᱛᱚ ᱵᱤᱫᱟᱹᱭ ᱠᱚ ᱮᱢᱟᱜ ᱞᱮᱭᱟ᱾ ᱱᱚᱛᱮ ᱦᱟᱸᱜ ᱵᱮᱠ ᱥᱟᱭᱤᱰ ᱥᱮᱫ ᱨᱮ ᱢᱮᱱᱟᱜ ᱠᱚᱣᱟ ᱞᱟᱹᱭᱮᱫ ᱛᱟᱦᱮᱸᱫ ᱟᱠᱚ ᱦᱟᱱᱟ ᱛᱮᱦᱮᱧ ᱦᱚᱸ ᱫᱟᱫᱟ ᱛᱟᱠᱚ ᱠᱚ, ᱵᱤᱴᱤ ᱛᱟᱠᱚ ᱠᱚ ᱛᱮᱦᱮᱧ ᱦᱚᱸ ᱵᱟᱥᱟ ᱠᱚ ᱞᱟᱹᱭᱮᱫ ᱛᱟᱦᱮᱸᱫᱼᱟ, ᱞᱟᱹᱭᱮᱫ ᱛᱟᱦᱮᱸᱫ ᱠᱚ ᱫᱷᱤᱱᱟᱹᱝ ᱠᱚ ᱥᱮᱫ ᱪᱟᱞᱟᱜ ᱯᱮ᱾ ᱟᱫᱚ ᱦᱟᱸᱜ ᱵᱤᱴᱤ ᱠᱷᱟᱹᱛᱤᱨ ᱞᱮ ᱚᱰᱚᱠ ᱦᱮᱡ ᱮᱱᱟ᱾ ᱵᱤᱴᱤ ᱦᱟᱸᱜ ᱱᱤᱛᱚᱜ ᱡᱩᱫᱤ ᱦᱚᱥᱯᱤᱴᱟᱞ ᱥᱮᱱ ᱵᱟᱝ ᱥᱮᱱᱚᱜᱼᱟ, ᱰᱚᱠᱴᱚᱨ ᱵᱟᱠᱚ ᱧᱟᱢᱚᱜᱼᱟ ᱫᱷᱤᱱᱟᱹᱝ ᱵᱮᱲᱟ᱾ ᱥᱮᱛᱟᱜ ᱵᱮᱲᱟ ᱜᱮ ᱰᱤᱭᱩᱴᱤ ᱠᱚ ᱦᱤᱡᱩᱜᱼᱟ, ᱤᱱᱟᱹ ᱯᱚᱨᱮ 11 ᱵᱟᱡᱮ ᱠᱚ ᱥᱮᱫ ᱠᱚ ᱪᱷᱩᱴᱤᱜᱼᱟ᱾ ᱪᱷᱩᱴᱤ ᱛᱟᱭᱚᱢ ᱟᱫᱚ ᱵᱟᱠᱚ ᱧᱟᱢᱚᱜᱼᱟ᱾ ᱟᱫᱚ ᱱᱤᱛᱚᱜ ᱫᱚ ᱦᱟᱸᱜ ᱟᱞᱮᱭᱟᱜ ᱯᱞᱟᱱ ᱫᱚ ᱦᱟᱸᱜ ᱱᱤᱛ ᱫᱚ ᱥᱤᱫᱷᱟᱹ ᱨᱟᱥᱜᱳᱵᱤᱱᱫᱽᱯᱩᱨ ᱦᱚᱥᱯᱤᱴᱟᱞ ᱢᱟᱲᱟᱝ ᱞᱮ ᱥᱮᱱᱚᱜᱼᱟ᱾ ᱚᱸᱰᱮ ᱡᱩᱫᱤ ᱦᱟᱸᱜ ᱵᱷᱟᱹᱜᱤ ᱧᱚᱜ ᱰᱚᱠᱴᱚᱨ ᱞᱮ ᱧᱟᱢ ᱠᱮᱫ ᱠᱚᱣᱟ, ᱛᱚᱵᱮ ᱢᱟ ᱱᱟᱯᱟᱭ ᱠᱟᱛᱷᱟ, ᱟᱨ ᱵᱟᱠᱷᱟᱱ ᱫᱚ ᱦᱟᱸᱜ ᱵᱚᱥᱛᱟ ᱞᱮ ᱥᱮᱱᱚᱜᱼᱟ᱾ ᱵᱚᱥᱛᱟ ᱨᱮ ᱪᱟᱭᱤᱞᱰ ᱥᱯᱮᱥᱟᱞᱤᱥᱴ ᱢᱮᱱᱟᱜ ᱠᱚᱣᱟ᱾ ᱛᱚ ᱧᱮᱞᱟᱵᱚᱱ ᱦᱟᱸᱜ ᱱᱚᱰᱮ ᱵᱷᱟᱹᱜᱤ ᱰᱚᱠᱴᱚᱨ ᱥᱟᱞᱟᱜ ᱧᱮᱯᱮᱞ ᱦᱩᱭᱩᱜ ᱠᱟᱱᱟ ᱥᱮ ᱵᱟᱝᱟ᱾ ᱡᱩᱫᱤ ᱦᱟᱸᱜ ᱴᱷᱤᱠ ᱴᱷᱟᱠ ᱞᱮ ᱵᱩᱡᱷᱟᱹᱣ ᱠᱮᱜᱼᱟ, ᱛᱚᱵᱮ ᱢᱟ ᱦᱟᱸᱜ ᱱᱚᱰᱮᱱᱟᱜ ᱨᱟᱱ ᱤᱫᱤ ᱠᱟᱛᱮᱫ ᱚᱲᱟᱜ ᱦᱟᱸᱜ ᱞᱮ ᱨᱩᱣᱟᱹᱲᱟ᱾ ᱛᱚ ᱴᱷᱤᱠ ᱜᱮᱭᱟ ᱛᱚᱵᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱟᱞᱰᱤᱦᱟᱹ ᱟᱹᱛᱩ ᱠᱷᱚᱱ ᱦᱟᱸᱜ ᱢᱮᱱ ᱨᱳᱰ ᱛᱮᱞᱮ ᱚᱰᱚᱠᱚᱜ ᱠᱟᱱᱟ᱾ ᱱᱚᱜᱼᱚᱭ ᱱᱚᱰᱮ ᱯᱤᱪᱚ ᱥᱚᱲᱚᱠ, ᱱᱚᱰᱮ ᱠᱷᱚᱡ ᱞᱮᱯᱷᱴ ᱥᱟᱭᱤᱰ ᱥᱮᱱ ᱦᱩᱭᱩᱜᱼᱟ᱾ ᱟᱨ ᱱᱚᱜᱼᱚᱭ ᱱᱚᱣᱟ ᱫᱚ ᱦᱟᱸᱜ ᱢᱮᱱ ᱨᱳᱰ ᱠᱟᱱᱟ᱾ ᱟᱨ ᱱᱚᱜᱼᱚᱭ ᱱᱚᱣᱟ ᱦᱚᱨ ᱫᱚ ᱦᱟᱸᱜ ᱥᱤᱫᱷᱟᱹ ᱪᱟᱞᱟᱣᱮᱱᱟ ᱨᱟᱥᱜᱳᱵᱤᱱᱫᱽᱯᱩᱨ ᱪᱷᱚᱠᱚ᱾ ᱛᱚ ᱟᱞᱮ ᱦᱟᱸᱜ ᱚᱸᱰᱮ ᱜᱮ ᱦᱟᱸᱜ ᱞᱮ ᱥᱮᱱᱚᱜ ᱠᱟᱱᱟ᱾ ᱨᱟᱥᱜᱳᱵᱤᱱᱫᱽᱯᱩᱨ ᱪᱷᱚᱠᱚ ᱫᱚ ᱦᱟᱸᱜ ᱵᱟᱞᱮ ᱥᱮᱴᱮᱨᱚᱜᱼᱟ, ᱤᱱᱟᱹ ᱢᱟᱲᱟᱝ ᱨᱮᱜᱮ ᱦᱚᱥᱯᱤᱴᱟᱞ ᱦᱟᱸᱜ ᱧᱟᱢᱚᱜᱼᱟ, ᱚᱱᱟ ᱦᱚᱥᱯᱤᱴᱟᱞ ᱨᱮᱜᱮ ᱦᱟᱸᱜ ᱟᱞᱮᱭᱟᱜ ᱠᱟᱹᱢᱤ ᱫᱚ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱨᱟᱥᱜᱳᱵᱤᱱᱫᱽᱯᱩᱨ ᱦᱚᱥᱯᱤᱴᱟᱞ ᱞᱮ ᱥᱮᱴᱮᱨᱮᱱᱟ᱾ ᱱᱤᱛ ᱞᱮ ᱮᱱᱴᱨᱤ ᱠᱮᱜᱼᱟ᱾ ᱟᱨ ᱱᱤᱛ ᱦᱟᱸᱜ ᱰᱚᱠᱴᱚᱨ ᱴᱷᱮᱱ ᱥᱮᱱ ᱦᱩᱭᱩᱜᱼᱟ, ᱢᱮᱱᱟᱜ ᱠᱟᱫᱮᱭᱟ ᱥᱮ ᱵᱟᱝᱟ ᱟᱞᱮ ᱢᱟ ᱦᱟᱸᱜ ᱵᱟᱞᱮ ᱵᱟᱲᱟᱭᱟ᱾ ᱛᱚ ᱱᱚᱜᱼᱚᱭ ᱱᱚᱛᱮ ᱨᱮᱜᱮ ᱜᱟᱹᱰᱤ ᱫᱚᱞᱮ ᱫᱚᱦᱚ ᱦᱚᱴᱚ ᱠᱟᱜᱼᱟ, ᱪᱮᱫᱟᱜ ᱥᱮ ᱵᱷᱤᱲ ᱧᱚᱜ ᱜᱮ ᱧᱮᱞᱚᱜ ᱠᱟᱱᱟ, ᱦᱚᱲ ᱠᱚ ᱟᱹᱰᱤᱜᱟᱱ ᱢᱮᱱᱟᱜ ᱠᱟᱜ ᱠᱚᱣᱟ᱾ ᱟᱹᱰᱤ ᱰᱷᱮᱨ ᱦᱚᱲ ᱱᱚᱰᱮ ᱠᱚ ᱞᱟᱭᱤᱱ ᱟᱠᱟᱱᱟ᱾ ᱟᱹᱞᱤᱧᱟᱜ ᱞᱟᱭᱤᱱ ᱫᱚ ᱟᱹᱰᱤ ᱯᱟᱹᱪᱷᱞᱟᱹ ᱥᱮᱫ ᱨᱮ ᱢᱮᱱᱟᱜ ᱠᱟᱜᱼᱟ, ᱢᱮᱱᱫᱚ 1 ᱜᱷᱚᱱᱴᱟ ᱜᱟᱱ ᱣᱮᱴ ᱦᱩᱭᱩᱜᱼᱟ ᱪᱮᱫ ᱪᱚᱝ ᱦᱟᱸᱜ᱾ ᱱᱚᱰᱮ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱚᱰᱮ ᱛᱤᱱᱟᱹᱜ ᱜᱟᱱ ᱦᱚᱲ ᱠᱚ ᱞᱟᱭᱤᱱ ᱟᱠᱟᱱᱟ, ᱟᱨ ᱢᱤᱢᱤᱫ ᱦᱚᱲ ᱛᱮᱠᱚ ᱵᱤᱫᱟᱹᱭᱮᱫ ᱠᱚᱣᱟ᱾ ᱟᱨ ᱱᱤᱛᱚᱜ ᱫᱚ ᱨᱟᱱ ᱠᱚ ᱦᱟᱛᱟᱣ ᱵᱟᱲᱟ ᱠᱟᱛᱮᱫ ᱱᱤᱛ ᱫᱚ ᱚᱲᱟᱜ ᱛᱮᱞᱮ ᱨᱩᱣᱟᱹᱲ ᱠᱟᱱᱟ᱾ ᱦᱚᱨ ᱨᱮ ᱢᱮᱱᱟᱜ ᱠᱟᱜ ᱞᱮᱭᱟ, ᱟᱨ ᱤᱱᱟᱹ 15 ᱢᱤᱱᱤᱴ ᱜᱟᱱ ᱞᱟᱜᱟᱣ ᱞᱮᱭᱟ ᱟᱞᱮ ᱚᱲᱟᱜ ᱥᱮᱴᱮᱨᱚᱜ ᱛᱮ᱾ ᱚᱲᱟᱜ ᱞᱮ ᱥᱮᱴᱮᱨ ᱞᱮᱱ ᱜᱮ ᱚᱱᱛᱮᱱᱟᱜ ᱥᱤᱱ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱱᱤᱛᱚᱜ ᱫᱚ ᱦᱟᱸᱜ ᱞᱮ ᱥᱮᱴᱮᱨ ᱟᱠᱟᱱᱟ, ᱚᱲᱟᱜ ᱞᱮ ᱥᱮᱴᱮᱨ ᱠᱮᱜᱼᱟ᱾ ᱱᱚᱜᱼᱚᱭ ᱡᱟᱥᱴ ᱜᱮᱴ ᱴᱷᱮᱱ ᱢᱮᱱᱟᱜ ᱞᱮᱭᱟ ᱦᱟᱸᱜ, ᱟᱹᱣᱨᱤ ᱞᱮ ᱵᱚᱞᱚᱱᱟ ᱚᱲᱟᱜ ᱵᱷᱤᱛᱤᱨ ᱫᱚ᱾ ᱛᱚ ᱵᱤᱴᱤ ᱡᱟᱹᱯᱤᱫ ᱟᱹᱜᱩ ᱞᱮᱜᱼᱟᱭ, ᱱᱤᱛᱚᱜ ᱫᱚᱭ ᱮᱵᱷᱮᱱ ᱯᱷᱟᱨᱪᱟᱭᱮᱱᱟᱭ᱾ ᱛᱚ ᱦᱚᱥᱯᱤᱴᱟᱞ ᱠᱷᱚᱡ ᱫᱚᱢᱮ ᱰᱷᱮᱨ ᱨᱟᱱ ᱞᱮ ᱟᱹᱜᱩᱣᱟᱫᱮᱭᱟ ᱵᱤᱴᱤ᱾ ᱯᱩᱱᱭᱟᱹ ᱥᱤᱨᱟᱯ ᱠᱚ ᱮᱢ ᱠᱟᱣᱫᱮᱭᱟ, ᱢᱤᱫᱴᱟᱝ ᱫᱚ ᱨᱮᱸᱜᱮᱡ ᱞᱟᱡ ᱛᱮ, ᱟᱨ ᱢᱤᱫᱴᱟᱝ ᱫᱚ ᱦᱟᱸᱜ 5 ml ᱠᱟᱛᱮᱫ ᱡᱚᱢ ᱦᱩᱭ ᱟᱛᱮᱫ ᱥᱮᱛᱟᱜ ᱟᱹᱭᱩᱵ, ᱟᱨ ᱢᱤᱫᱴᱟᱝ ᱫᱚ 7 ᱰᱨᱚᱯ ᱠᱟᱛᱮᱫ ᱚᱱᱟ ᱦᱚᱸ ᱡᱚᱢ ᱦᱩᱭ ᱟᱛᱮᱫ ᱥᱮᱛᱟᱜ ᱟᱹᱭᱩᱵ, ᱟᱨ ᱢᱤᱫᱴᱟᱝ ᱫᱚ ᱦᱟᱸᱜ ᱢᱩ ᱨᱮ ᱴᱷᱚᱯ ᱵᱟᱠᱷᱨᱟ, ᱚᱱᱟ ᱱᱚᱜᱼᱚᱭ ᱡᱮ ᱠᱷᱩᱜ ᱮᱫ ᱫᱚ ᱚᱱᱟ ᱵᱟᱠᱷᱨᱟ ᱦᱟᱸᱜ᱾ ᱛᱚ ᱯᱩᱱᱭᱟᱹ ᱨᱟᱱ ᱠᱚ ᱮᱢ ᱠᱟᱣᱫᱮᱭᱟ᱾ ᱵᱤᱴᱤ, ᱛᱮᱦᱮᱧ ᱠᱷᱚᱡ ᱫᱚ ᱨᱟᱱ ᱡᱚᱢᱟᱢ, ᱮᱸᱰᱮᱱᱟᱢ ᱵᱮᱥᱚᱜᱼᱟ ᱨᱩᱣᱟᱹ ᱫᱚ᱾ ᱴᱷᱤᱠ ᱜᱮᱭᱟ, ᱛᱚᱵᱮ ᱱᱤᱛᱚᱜ ᱚᱲᱟᱜ ᱞᱮ ᱵᱚᱞᱚ ᱞᱮᱱ ᱜᱮ᱾ ᱚᱲᱟᱜ ᱨᱮ ᱤᱧ ᱟᱭᱳ ᱢᱮᱱᱟᱭᱟ ᱥᱮ ᱵᱟᱝᱟ ᱦᱟᱸᱜ, ᱩᱱᱤ ᱧᱮᱞ ᱦᱩᱭᱩᱜᱼᱟ, ᱥᱮ ᱚᱠᱟ ᱥᱮᱱᱮ ᱪᱟᱞᱟᱣ ᱟᱠᱟᱱᱟᱭ, ᱵᱟᱹᱫᱽ ᱥᱮᱱ ᱯᱟᱞᱮ᱾ ᱟᱨ ᱚᱲᱟᱜ ᱨᱮᱱᱟᱜ ᱚᱵᱚᱥᱛᱷᱟ ᱚᱠᱟ ᱞᱮᱠᱟ ᱢᱮᱱᱟᱜᱼᱟ, ᱪᱮᱫᱟᱜ ᱥᱮ ᱟᱹᱞᱤᱧ ᱢᱟᱦᱫᱮᱨ ᱦᱤᱞᱳᱜ ᱨᱮ ᱪᱟᱞᱟᱣ ᱦᱩᱭ ᱟᱠᱟᱱᱟ, ᱢᱟᱱᱮ ᱞᱩᱜᱽᱲᱤ ᱞᱟᱯᱚ ᱤᱱᱠᱟᱹ ᱜᱮ ᱡᱟᱦᱟᱸ ᱠᱚᱨᱮ ᱛᱟᱥᱮ ᱞᱮᱱᱟ ᱤᱱᱠᱟᱹ ᱜᱮ, ᱢᱟᱱᱮ ᱡᱚᱛᱚᱱᱟᱜ ᱫᱟᱹᱲ ᱵᱟᱹᱜᱤ ᱠᱟᱛᱮ ᱚᱱᱠᱟ ᱪᱟᱞᱟᱣ ᱦᱩᱭ ᱟᱠᱟᱱᱟ᱾ ᱟᱫᱚ ᱦᱟᱸᱜ ᱟᱭᱳ ᱮᱠᱞᱟ ᱦᱚᱲ, ᱦᱚᱲ ᱢᱟ ᱦᱟᱸᱜ ᱵᱟᱹᱱᱩᱜ ᱠᱚᱣᱟ᱾ ᱟᱫᱚ ᱦᱟᱸᱜ ᱢᱮᱨᱚᱢ ᱠᱚ ᱮᱠᱞᱟ ᱜᱮ ᱦᱟᱸᱜ ᱮ ᱧᱮᱞᱮᱫ ᱠᱚᱣᱟᱭ, ᱚᱱᱟ ᱥᱟᱞᱟᱜ ᱛᱮ ᱵᱤᱨ ᱦᱟᱸᱜ ᱮ ᱥᱮᱱᱚᱜ ᱠᱟᱱᱟᱭ, ᱵᱤᱨ ᱠᱷᱚᱡ ᱥᱟᱠᱟᱢ ᱠᱚᱭ ᱟᱹᱜᱩᱭᱮᱫᱼᱟᱭ᱾ ᱛᱚ ᱟᱭᱳ ᱦᱟᱸᱜ ᱵᱟᱹᱱᱩᱜ ᱠᱟᱫᱮ ᱞᱮᱠᱟ ᱵᱩᱡᱷᱟᱹᱜ ᱠᱟᱱᱟ᱾ ᱟᱨ ᱱᱚᱰᱮ ᱦᱟᱸᱜ ᱪᱤᱞᱤ ᱦᱚᱸ ᱵᱟᱹᱱᱩᱜ ᱠᱚᱣᱟ, ᱜᱮᱴ ᱯᱩᱨᱟᱹ ᱞᱚᱠ ᱟᱠᱟᱱᱟ᱾ ᱛᱚ ᱚᱱᱟ ᱠᱷᱟᱹᱛᱤᱨ ᱞᱮ ᱛᱤᱸᱜᱩ ᱟᱠᱟᱱᱟ᱾ ᱴᱷᱤᱠ ᱜᱮᱭᱟ, ᱟᱞᱮ ᱚᱲᱟᱜ ᱞᱮ ᱵᱚᱞᱚ ᱵᱟᱲᱟ ᱞᱮᱱ ᱜᱮ, ᱧᱮᱞᱟᱵᱚᱱ ᱦᱟᱸᱜ ᱚᱱᱛᱮᱱᱟᱜ ᱥᱤᱪᱩᱭᱮᱥᱚᱱ᱾ ᱛᱚ ᱜᱟᱛᱮ ᱠᱚ, ᱱᱤᱛᱚᱜ ᱫᱚ ᱦᱟᱸᱜ ᱚᱲᱟᱜ ᱨᱮ ᱥᱮᱴᱮᱨ ᱠᱟᱛᱮᱫ ᱦᱟᱸᱜ ᱰᱨᱮᱥ ᱠᱚ ᱵᱚᱫᱚᱞ ᱵᱟᱲᱟ ᱦᱩᱭᱱᱟ᱾ ᱤᱱᱟᱹ ᱛᱟᱭᱚᱢ ᱦᱟᱸᱜ ᱵᱤᱴᱤ ᱟᱭᱳ ᱟᱨ ᱵᱤᱴᱤ ᱫᱚ ᱨᱮᱥᱴ ᱠᱤᱱ ᱦᱟᱛᱟᱣ ᱠᱟᱜᱼᱟ᱾ ᱩᱱᱠᱤᱱ ᱫᱚ ᱨᱟᱱ ᱠᱚᱠᱤᱱ ᱡᱚᱢ ᱠᱮᱜᱼᱟ᱾ ᱵᱟᱱᱟ ᱦᱚᱲ ᱵᱟᱠᱷᱨᱟ ᱜᱮ ᱨᱟᱱ ᱟᱹᱜᱩ ᱦᱩᱭ ᱟᱠᱟᱱᱟ᱾ ᱵᱤᱴᱤ ᱟᱭᱳ ᱵᱟᱠᱷᱨᱟ ᱢᱟ ᱦᱚᱞᱟ ᱨᱮᱠᱚ ᱮᱢ ᱞᱮᱜᱼᱟ, ᱟᱨ ᱵᱤᱴᱤ ᱵᱟᱠᱷᱨᱟ ᱛᱮᱦᱮᱧ ᱠᱚ ᱮᱢ ᱠᱮᱜᱼᱟ᱾ ᱛᱚ ᱩᱱᱤ ᱦᱚᱸ ᱨᱟᱱ ᱠᱚᱭ ᱡᱚᱢ ᱵᱟᱲᱟ ᱠᱮᱜᱼᱟᱭ, ᱵᱤᱴᱤ ᱟᱭᱳ ᱦᱚᱸ ᱡᱚᱢ ᱵᱟᱲᱟ ᱠᱟᱛᱮᱫ ᱩᱱᱠᱤᱱ ᱫᱚ ᱦᱟᱸᱜ ᱨᱮᱥᱴ ᱠᱤᱱ ᱦᱟᱛᱟᱣ ᱠᱟᱜᱼᱟ᱾ ᱱᱮᱜᱼᱮ ᱱᱮᱰᱮ ᱜᱮ ᱤᱧ ᱥᱩᱨ ᱨᱮᱜᱮ ᱢᱮᱱᱟᱜ ᱠᱤᱱᱟ, ᱱᱩᱠᱤᱱ ᱯᱮ ᱧᱮᱞ ᱫᱟᱲᱮᱭᱟᱠᱤᱱᱟ᱾ ᱵᱤᱴᱤ ᱦᱚᱸ ᱚᱠᱟ ᱞᱮᱠᱟᱭ ᱛᱷᱤᱨ ᱟᱠᱟᱱ ᱛᱮ ᱠᱚᱭᱚᱜ ᱠᱟᱜᱼᱟᱭ, ᱞᱟᱹᱭᱟ, "ᱚᱠᱚᱭᱮ ᱵᱚᱠᱚᱨ ᱵᱚᱠᱚᱨᱚᱜ ᱠᱟᱱᱟ?" ᱱᱟᱹᱭ ᱦᱚᱸ ᱵᱤᱴᱤ ᱟᱭᱳ ᱦᱚᱸᱭ ᱵᱮᱸᱜᱮᱫ ᱠᱟᱜᱼᱟᱭ, ᱵᱟᱱᱟ ᱦᱚᱲ ᱜᱮᱠᱤᱱ ᱵᱮᱸᱜᱮᱫ ᱠᱟᱜᱼᱟ, ᱢᱮᱱᱠᱷᱟᱱ ᱵᱟᱱᱟ ᱦᱚᱲ ᱜᱮᱠᱤᱱ ᱛᱷᱤᱨ ᱟᱠᱟᱱᱟ, ᱪᱮᱫ ᱦᱚᱸ ᱵᱟᱹᱠᱤᱱ ᱨᱚᱲᱮᱜᱼᱟ᱾ ᱩᱱᱠᱤᱱ ᱠᱤᱱ ᱞᱟᱹᱭᱮᱜᱼᱟ, "ᱪᱮᱫ ᱮ ᱵᱚᱠᱚᱨ ᱵᱚᱠᱚᱨᱚᱜ ᱠᱟᱱᱟᱭ ᱱᱩᱭ ᱦᱚᱲ ᱫᱚ?" ᱵᱤᱴᱤ ᱚᱠᱟ ᱞᱮᱠᱟᱭ ᱠᱚᱭᱚᱜ ᱠᱟᱹᱫᱤᱧᱟ᱾ ᱵᱤᱴᱤ, ᱪᱮᱫ ᱞᱟᱹᱭ ᱨᱮᱱᱟᱜ ᱢᱮᱱᱟᱜᱼᱟ? ᱨᱟᱱᱮᱢ ᱡᱚᱢ ᱠᱟᱜᱼᱟ? ᱵᱮᱥᱮᱢ ᱵᱩᱡᱷᱟᱹᱣ ᱠᱷᱟᱱ ᱫᱷᱤᱱᱟᱹᱝ ᱛᱮ ᱨᱤᱯᱳᱨᱴ ᱮᱢ ᱞᱟᱹᱭᱟᱹᱧᱟ᱾ ᱦᱩᱭᱱᱟ? ᱦᱩᱭᱱᱟ? ᱡᱩᱫᱤ ᱵᱮᱥ ᱵᱟᱢ ᱵᱩᱡᱷᱟᱹᱣᱟ, ᱚᱱᱟ ᱦᱚᱸ ᱨᱤᱯᱳᱨᱴ ᱞᱟᱹᱭ ᱢᱮ᱾ ᱜᱟᱯᱟ ᱠᱚᱥᱮᱱ ᱟᱨᱦᱚᱸ ᱰᱟᱠᱛᱚᱨ ᱠᱷᱟᱱᱟ ᱵᱚᱱ ᱥᱮᱱᱚᱜᱼᱟ᱾ ᱦᱩᱭᱱᱟ? ᱠᱟᱛᱷᱟᱢ ᱵᱩᱡᱷᱟᱹᱣ ᱠᱮᱜᱼᱟ ᱪᱮᱫ ᱤᱧ ᱞᱟᱹᱭ ᱠᱮᱜᱼᱟ? ᱦᱚᱸ, ᱵᱩᱡᱷᱟᱹᱣ ᱠᱮᱜᱼᱟ, ᱦᱩᱸᱭ ᱞᱟᱹᱭ ᱠᱮᱜᱼᱟ᱾ ᱦᱩᱸ ᱛᱚ? ᱦᱚᱸ, ᱦᱩᱸᱭ ᱞᱟᱹᱭ ᱠᱮᱜᱼᱟᱭ ᱵᱤᱴᱤ᱾ ᱴᱷᱤᱠ ᱜᱮᱭᱟ ᱛᱚᱵᱮ, ᱟᱨ ᱱᱤᱛᱟᱜ ᱚᱵᱚᱥᱛᱟ ᱫᱚ ᱱᱚᱜᱼᱚᱭ ᱱᱚᱝᱠᱟ᱾ ᱟᱨ ᱱᱤᱭᱟᱹ ᱛᱟᱭᱚᱢ ᱦᱟᱸᱜ ᱪᱮᱫ ᱠᱚ ᱪᱤᱠᱟᱹ ᱦᱩᱭᱩᱜ ᱠᱟᱱᱟᱧ ᱵᱟᱲᱟᱭ ᱦᱚᱪᱚ ᱯᱮ ᱛᱟᱵᱚᱱᱟ᱾ ᱛᱚ ᱜᱟᱛᱮ ᱠᱚ, ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱟᱭᱳ ᱛᱮᱞᱤᱧ ᱵᱟᱦᱨᱮ ᱥᱮᱱ ᱞᱤᱧ ᱚᱰᱚᱠ ᱟᱠᱟᱱᱟ᱾ ᱵᱤᱴᱤ ᱫᱚ ᱟᱭᱳ ᱤᱫᱤ ᱠᱟᱛᱮ ᱮ ᱪᱟᱞᱟᱣᱮᱱᱟᱭ᱾ ᱛᱚ ᱵᱤᱴᱤ ᱮᱵᱷᱮᱱ ᱮᱱᱟᱭ 1 ᱜᱷᱚᱱᱴᱟ ᱜᱟᱱ ᱯᱚᱨᱮ᱾ ᱤᱱᱟᱹ ᱛᱟᱭᱚᱢ ᱫᱟᱬᱟᱱᱮ ᱩᱴᱷᱟᱹᱭᱮᱱᱟᱭ᱾ ᱩᱱᱤ ᱡᱩᱫᱤ ᱱᱟᱥᱮᱱᱟᱜ ᱦᱮᱢᱮ ᱵᱟᱲᱟ ᱠᱟᱛᱮᱫ ᱦᱟᱱᱛᱮ ᱱᱟᱛᱮ ᱤᱫᱤ ᱵᱟᱝ ᱦᱩᱭᱩᱜᱼᱟ, ᱛᱚᱵᱮ ᱫᱚ ᱫᱚᱢᱮ ᱡᱳᱨᱮ ᱨᱟᱜᱟᱭ᱾ ᱚᱱᱟ ᱠᱷᱟᱹᱛᱤᱨ ᱩᱱᱤ ᱫᱚ ᱟᱭᱳᱭ ᱤᱫᱤ ᱠᱮᱫᱮᱭᱟᱭ᱾ ᱦᱮᱸ᱾ ᱟᱨ ᱵᱤᱴᱤ ᱟᱭᱳ ᱛᱮᱞᱤᱧ ᱱᱚᱛᱮ ᱞᱤᱧ ᱦᱮᱡ ᱮᱱᱟ᱾ ᱟᱨ ᱡᱟᱦᱟᱸ ᱨᱩᱣᱟᱹ ᱞᱮᱱᱟ ᱠᱤᱱ ᱵᱤᱴᱤ ᱟᱭᱳ ᱛᱟᱹᱠᱤᱱ, ᱚᱱᱟ ᱵᱤᱥᱚᱭ ᱛᱮᱜᱮ ᱦᱟᱸᱜ ᱱᱟᱥᱮᱱᱟᱜ ᱞᱤᱧ ᱞᱟᱹᱭ ᱥᱚᱫᱚᱨ ᱞᱟᱹᱜᱤᱫᱼᱟ᱾ ᱛᱚ ᱤᱱ ᱦᱤᱞᱳᱜ ᱡᱟᱦᱟᱸ ᱛᱤᱥ ᱧᱤᱫᱟᱹ, ᱢᱮᱱᱫᱚ ᱵᱟᱨᱥᱤᱧ ᱞᱟᱦᱟᱨᱮ, ᱦᱚᱞᱟ ᱧᱤᱫᱟᱹ ᱵᱟᱝᱟ ᱥᱮ ᱢᱟᱦᱫᱮᱨ ᱧᱤᱫᱟᱹ ᱵᱟᱝᱟ, ᱤᱱᱟᱹ ᱢᱟᱲᱟᱝ ᱧᱤᱫᱟᱹ᱾ ᱦᱮᱸ᱾ ᱮᱱ ᱦᱤᱞᱳᱜᱟᱜ ᱧᱤᱫᱟᱹ ᱱᱚᱝᱠᱟ ᱠᱟᱱᱟ, ᱟᱞᱮ ᱚᱲᱟᱜ ᱨᱮ ᱵᱤᱧ ᱦᱮᱡ ᱮᱱᱟ, ᱚᱱᱟ ᱨᱮᱱᱟᱜ ᱵᱷᱤᱰᱤᱭᱳ ᱦᱚᱸᱧ ᱫᱮᱠᱷᱟᱣᱟᱫ ᱯᱮ ᱛᱟᱦᱮᱸᱜᱼᱟ, ᱵᱮᱱᱟᱣ ᱦᱩᱭ ᱞᱮᱱᱟ᱾ ᱛᱚ ᱵᱤᱧ ᱦᱮᱡ ᱮᱱᱟᱭ ᱢᱤᱫᱴᱟᱝ, ᱛᱚ ᱵᱤᱧ ᱩᱱᱤ ᱵᱚᱛᱚᱨ ᱛᱮ ᱫᱟᱞ ᱜᱚᱡ ᱦᱩᱭᱱᱟ, ᱫᱟᱞ ᱜᱚᱡ ᱠᱟᱛᱮ ᱨᱟᱯᱟᱜ ᱦᱩᱭᱱᱟ, ᱨᱟᱯᱟᱜ ᱠᱟᱛᱮ ᱵᱩᱱᱩᱢ ᱨᱮ ᱩᱱᱤ ᱥᱟᱢᱵᱟᱣ ᱦᱩᱭᱱᱟ᱾ ᱤᱱᱟᱹ ᱛᱟᱭᱚᱢ ᱧᱤᱫᱟᱹ 12ᱴᱟ 1ᱴᱟ ᱠᱚᱥᱮᱫ, ᱤᱱᱟᱹ ᱚᱠᱛᱚ ᱨᱮ ᱯᱩᱥᱤ ᱵᱟᱨᱭᱟ ᱠᱤᱱ ᱛᱟᱯᱟᱢ ᱮᱱᱟ᱾ ᱚᱱᱟ ᱫᱚ ᱚᱱᱮ ᱡᱮ ᱟᱞᱮᱭᱟᱜ ᱯᱩᱨᱟᱹ ᱯᱤᱸᱰᱟᱹ ᱨᱮ ᱛᱤᱥ ᱨᱮᱦᱚᱸ ᱚᱱᱠᱟ ᱫᱚ ᱵᱟᱹᱠᱤᱱ ᱛᱟᱯᱟᱢᱟ᱾ ᱯᱤᱸᱰᱟᱹ ᱨᱮᱠᱤᱱ ᱛᱟᱯᱟᱢ ᱮᱱᱟ, ᱚᱱᱮ ᱡᱮ ᱦᱳᱭ, ᱚᱱᱮ ᱡᱮ ᱡᱟᱦᱟᱸ ᱞᱮᱠᱟ ᱜᱤᱫᱽᱨᱟᱹ ᱵᱟᱠᱚ ᱨᱟᱜᱟ, ᱣᱟᱸ, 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 ᱚᱱᱮ ᱚᱱᱠᱟ ᱠᱤᱱ ᱛᱟᱯᱟᱢ ᱮᱱᱟ᱾ ᱛᱟᱯᱚᱨᱮ ᱜᱤᱫᱽᱨᱟᱹ ᱨᱟᱜ ᱞᱮᱠᱟ᱾ ᱤᱱᱟᱹ ᱯᱚᱨᱮᱧ ᱫᱟᱹᱲ ᱩᱰᱩᱠ ᱮᱱᱟ, ᱚᱰᱚᱠ ᱯᱚᱨᱮ ᱩᱱᱠᱤᱱᱤᱧ ᱞᱟᱜᱟ ᱠᱮᱫ ᱠᱤᱱᱟ᱾ ᱟᱪᱪᱷᱟ, ᱞᱟᱜᱟ ᱠᱮᱫ ᱠᱤᱱᱟᱹᱧ᱾ ᱤᱱᱟᱹ ᱛᱟᱭᱚᱢ ᱥᱮᱛᱟᱜ ᱵᱮᱨᱮᱫ ᱠᱟᱛᱮᱫ, ᱠᱩᱧ ᱫᱟᱜ ᱡᱚᱠᱷᱚᱱ ᱦᱟᱸᱜ ᱞᱮ, ᱮᱱ ᱦᱤᱞᱳᱜ ᱢᱟᱭ ᱫᱚᱢᱮ ᱫᱟᱜ ᱠᱮᱜᱼᱟᱭ ᱧᱤᱫᱟᱹ ᱵᱮᱲᱟ᱾ ᱠᱩᱧ ᱫᱟᱜ ᱡᱚᱠᱷᱚᱱ ᱞᱮ ᱧᱮᱞᱮᱜᱼᱟ, ᱢᱚᱴᱚᱨ ᱡᱟᱦᱟᱸ ᱟᱞᱮ ᱞᱮ ᱵᱟᱹᱭᱥᱟᱹᱣ ᱞᱮᱜᱼᱟ, ᱢᱚᱴᱚᱨ ᱫᱚ ᱩᱱᱩᱢ ᱪᱟᱵᱟ ᱟᱠᱟᱱᱟ᱾ ᱢᱚᱴᱚᱨ ᱞᱮ ᱨᱟᱠᱟᱵ ᱠᱮᱜᱼᱟ, ᱨᱟᱠᱟᱵ ᱚᱠᱛᱚ ᱞᱮ ᱧᱮᱞ ᱠᱮᱜᱼᱟ, ᱪᱮᱨ ᱪᱮᱴᱮᱡ ᱮ ᱜᱚᱡ ᱟᱠᱟᱱᱟᱭ ᱢᱤᱫᱴᱟᱝ, ᱜᱚᱡ ᱠᱟᱛᱮ ᱯᱷᱩᱞᱟᱹᱣ ᱪᱟᱵᱟ ᱟᱠᱟᱱᱟᱭ᱾ ᱛᱚ ᱚᱱᱟ ᱠᱩᱧ ᱨᱮᱜᱮ᱾ ᱛᱚ ᱤᱱᱟᱹ ᱛᱟᱭᱚᱢ ᱩᱱᱤ ᱚᱰᱚᱠ ᱦᱩᱭᱱᱟ᱾ ᱤᱱᱟᱹ ᱯᱚᱨᱮᱱᱟᱜ ᱜᱷᱚᱴᱚᱱᱟ ᱦᱩᱭᱩᱜ ᱠᱟᱱᱟ, ᱱᱩᱭ ᱴᱟᱺᱰᱤ ᱧᱟᱢ ᱠᱟᱫᱮᱭᱟ᱾ ᱴᱟᱺᱰᱤ ᱧᱟᱢ ᱠᱟᱫᱮᱭᱟ, ᱥᱚᱸᱜᱮ ᱜᱮ ᱚᱱᱮ ᱫᱟᱠᱟ ᱠᱚ ᱦᱟᱸᱜ ᱤᱥᱤᱱ ᱠᱟᱜᱼᱟ, ᱟᱹᱣᱨᱤ ᱞᱤᱧ ᱡᱚᱢᱟ, ᱥᱚᱸᱜᱮ ᱴᱟᱺᱰᱤ ᱧᱟᱢ ᱠᱟᱫᱮᱭᱟ᱾ ᱴᱟᱺᱰᱤ ᱧᱟᱢ ᱥᱚᱸᱜᱮ ᱜᱮ ᱤᱱᱟᱹ ᱯᱚᱨᱮ ᱜᱮ ᱦᱟᱸᱜ ᱠᱤᱪᱷᱩ ᱥᱚᱢᱚᱭ ᱯᱚᱨᱮ ᱤᱧ ᱦᱟᱸᱜ ᱮ ᱞᱟᱹᱭ ᱠᱟᱣᱫᱤᱧᱟ᱾ ᱛᱚ ᱤᱧ ᱥᱤᱨᱤᱭᱟᱥ ᱵᱟᱹᱧ ᱦᱟᱛᱟᱣ ᱠᱟᱜᱼᱟ, ᱤᱧᱤᱧ ᱞᱟᱹᱭᱮᱜᱼᱟ, "ᱴᱷᱤᱠ ᱜᱮᱭᱟ ᱛᱚᱵᱮ, ᱟᱨ ᱢᱤᱫ ᱫᱷᱟᱣ ᱜᱟᱱ᱾" ᱡᱚᱠᱷᱚᱱ ᱪᱟᱞᱟᱣᱮᱱ ᱠᱷᱟᱱ ᱟᱫᱚᱧ ᱞᱟᱹᱭᱮᱜᱼᱟ, "ᱮᱜᱳ, ᱡᱷᱟᱰᱟ ᱧᱟᱢ ᱠᱟᱫᱤᱧᱟ᱾" ᱦᱳᱭ, ᱵᱟᱨ ᱯᱮ ᱫᱷᱟᱣ ᱪᱟᱞᱟᱣ ᱛᱟᱭᱚᱢ ᱤᱧ ᱡᱚᱠᱷᱚᱱ ᱫᱩᱥᱨᱟᱹᱭ ᱞᱟᱹᱭ ᱟᱹᱫᱤᱧᱟ, ᱤᱱᱟᱹ ᱯᱚᱨᱮ ᱤᱧ ᱴᱷᱮᱱ ᱢᱤᱫᱴᱟᱝ ᱮᱢᱟᱨᱡᱮᱱᱥᱤ ᱴᱮᱵᱞᱮᱴ ᱛᱟᱦᱮᱸ ᱠᱟᱱᱟ, ᱤᱧ ᱡᱟᱦᱟᱸ ᱨᱟᱱ ᱠᱚᱧ ᱡᱚᱢ ᱵᱟᱲᱟᱭᱟ, ᱚᱱᱟ ᱨᱟᱱᱤᱧ ᱮᱢᱟᱫᱮᱭᱟ᱾ ᱤᱧ ᱞᱟᱹᱭᱮᱜᱼᱟᱹᱧ, "ᱵᱮᱥᱚᱜᱼᱟ ᱦᱟᱸᱜ ᱱᱤᱭᱟᱹ ᱠᱷᱟᱱ ᱜᱮ᱾" ᱤᱱᱟᱹ ᱯᱚᱨᱮ ᱟᱨᱦᱚᱸ ᱵᱟᱨ ᱯᱮ ᱫᱷᱟᱣ ᱪᱟᱞᱟᱣᱮᱱ ᱠᱷᱟᱱ ᱥᱤᱨᱤᱭᱟᱥ ᱤᱫᱤᱭᱮᱱᱟ᱾ ᱤᱱᱟᱹ ᱯᱚᱨᱮ ᱞᱟᱡ ᱦᱟᱹᱥᱩ ᱠᱮᱫᱮᱭᱟ᱾ ᱞᱟᱡ ᱦᱟᱹᱥᱩ ᱠᱮᱫᱮᱭᱟ, ᱡᱚᱠᱷᱚᱱᱮ ᱜᱷᱚᱞᱴᱟᱣ ᱵᱟᱲᱟᱭᱮᱱᱟᱭ, ᱜᱷᱚᱞᱴᱟᱣ ᱵᱟᱲᱟᱭᱮᱱ ᱠᱷᱟᱱ ᱯᱟᱸᱠᱟᱜ ᱞᱮᱠᱟ, ᱟᱫᱚ ᱫᱩᱲᱩᱵ ᱦᱚᱸ ᱵᱟᱭ ᱫᱟᱲᱮᱭᱟᱜᱼᱟ᱾ ᱞᱟᱥᱴ ᱨᱮ ᱪᱮᱫ ᱤᱧ ᱪᱤᱠᱟᱹ ᱠᱮᱫᱟ, ᱠᱟᱨ ᱨᱮ ᱛᱩᱞ ᱤᱫᱤ ᱠᱟᱛᱮ ᱤᱧ ᱞᱟᱫᱮ ᱠᱮᱫᱮ ᱛᱮ ᱮᱠᱞᱟ ᱜᱮ, ᱟᱨ ᱵᱤᱴᱤ ᱫᱚ ᱟᱭᱳ ᱴᱷᱮᱱᱤᱧ ᱵᱟᱹᱜᱤ ᱦᱚᱴᱚ ᱟᱫᱮ ᱛᱤᱧ ᱤᱫᱤ ᱠᱮᱫᱮᱭᱟ ᱰᱟᱠᱛᱚᱨ ᱠᱷᱟᱱᱟ᱾ ᱰᱟᱠᱛᱚᱨ ᱠᱷᱟᱱᱟ ᱤᱫᱤ ᱛᱟᱭᱚᱢ ᱦᱟᱱᱛᱮᱱᱟᱜ ᱥᱤᱪᱩᱭᱮᱥᱚᱱ ᱢᱟ ᱦᱟᱸᱜ ᱤᱧ ᱞᱟᱹᱭ ᱠᱟᱜ ᱯᱮ ᱛᱟᱵᱚᱱᱟ᱾ ᱛᱚ ᱚᱸᱰᱮ ᱤᱫᱤ ᱯᱚᱨᱮ ᱚᱸᱰᱮ ᱟᱹᱰᱤᱜᱟᱱ ᱠᱨᱤᱴᱤᱠᱟᱞ ᱥᱤᱪᱩᱭᱮᱥᱚᱱ ᱚᱱᱛᱮᱱᱟᱜ ᱪᱟᱵᱟᱭᱮᱱᱟ᱾ ᱛᱚ ᱠᱟᱛᱷᱟ ᱫᱚ ᱱᱚᱣᱟ ᱠᱟᱱᱟ, ᱛᱚ ᱟᱵᱚ ᱟᱹᱰᱤᱜᱟᱱ ᱦᱚᱲ ᱱᱚᱰᱮ ᱟᱹᱰᱤᱜᱟᱱ ᱠᱚ ᱵᱷᱩᱞᱟ, ᱚᱱᱮ ᱚᱱᱟ ᱵᱷᱩᱞ ᱟᱞᱚᱵᱚᱱ ᱠᱚᱨᱟᱣ ᱢᱟ ᱟᱜᱟᱢ ᱫᱤᱱ ᱨᱮ, ᱚᱱᱟ ᱠᱟᱛᱷᱟ ᱜᱮ ᱦᱟᱸᱜ ᱞᱤᱧ ᱞᱟᱹᱭ ᱥᱚᱫᱚᱨ ᱞᱟᱹᱜᱤᱫᱼᱟ᱾ ᱢᱮᱱᱫᱚ ᱱᱚᱜᱼᱚᱭ ᱡᱮ ᱡᱟᱦᱟᱸ ᱴᱟᱺᱰᱤ ᱧᱟᱢ ᱠᱟᱛᱮ ᱟᱵᱚ ᱯᱩᱭᱞᱩ ᱚᱡᱷᱟ ᱴᱷᱮᱡ ᱵᱚᱱ ᱪᱟᱞᱟᱣ ᱠᱚᱜᱼᱟ ᱦᱩᱱᱟᱹᱝ᱾ ᱚᱡᱷᱟ ᱴᱷᱮᱡ ᱵᱚᱱ ᱪᱟᱞᱟᱣ ᱠᱚᱜᱼᱟ, ᱚᱸᱰᱮ ᱵᱚᱱ, ᱩᱱᱤ ᱦᱟᱸᱜ ᱮ ᱚᱝ ᱠᱮᱭᱟᱭ, ᱚᱝ ᱵᱟᱲᱟ ᱠᱮᱭᱟᱭ 1 ᱜᱷᱚᱱᱴᱟ ᱜᱟᱱ, 2 ᱜᱷᱚᱱᱴᱟ ᱜᱟᱱ, ᱩᱱᱤ ᱞᱟᱹᱭᱟ ᱵᱮᱥᱚᱜᱼᱟᱭ᱾ ᱦᱩᱭᱛᱚ ᱱᱚᱝᱠᱟ ᱦᱚᱸ ᱦᱩᱭ ᱫᱟᱲᱮᱭᱟᱜᱼᱟ, ᱢᱤᱢᱤᱫᱴᱟᱝ ᱦᱚᱲ ᱫᱚ ᱚᱡᱷᱟ ᱴᱷᱮᱡ ᱠᱷᱚᱡ ᱜᱮ ᱚᱲᱟᱜ ᱵᱚᱱ ᱟᱹᱜᱩ ᱨᱩᱣᱟᱹᱲ ᱠᱮᱭᱟ᱾ ᱛᱚ ᱡᱩᱫᱤ ᱚᱡᱷᱟ ᱴᱷᱮᱡ ᱠᱚ, ᱤᱧ ᱱᱚᱣᱟ ᱠᱮᱥ ᱨᱮ ᱡᱩᱫᱤ ᱱᱩᱭ ᱚᱡᱷᱟ ᱴᱷᱮᱱᱤᱧ ᱤᱫᱤ ᱠᱮᱭᱟ, ᱤᱱᱟᱹ ᱛᱟᱭᱚᱢ ᱚᱲᱟᱜ ᱤᱧ ᱟᱹᱜᱩ ᱨᱩᱣᱟᱹᱲ ᱠᱮᱭᱟ, ᱛᱚᱵᱮ ᱫᱚ ᱠᱚᱱᱰᱤᱥᱚᱱ ᱱᱚᱝᱠᱟ ᱦᱩᱭ ᱠᱚᱜᱼᱟ, ᱦᱩᱭᱛᱚ ᱦᱚᱥᱯᱤᱴᱟᱞ ᱦᱚᱸ ᱵᱟᱹᱧ ᱥᱮᱴᱮᱨ ᱫᱟᱲᱮ ᱠᱮᱭᱟ᱾ ᱤᱱᱟᱹ ᱢᱟᱲᱟᱝ ᱨᱮ ᱪᱮᱫ ᱠᱚ ᱛᱟᱨ ᱮᱴᱠᱮᱴᱚᱬᱮ ᱦᱩᱭ ᱠᱚᱜᱼᱟ᱾ ᱵᱷᱟᱹᱜᱤ ᱴᱷᱤᱠ ᱚᱠᱛᱚ ᱨᱮ ᱦᱚᱥᱯᱤᱴᱟᱞ ᱤᱧ ᱤᱫᱤ ᱠᱮᱫᱮ ᱛᱮ ᱥᱤᱞᱟᱹᱭ, ᱯᱮᱭᱟ ᱯᱩᱱᱭᱟ ᱥᱤᱞᱟᱹᱭ, ᱢᱤᱫ ᱧᱤᱫᱟᱹ ᱥᱤᱞᱟᱹᱭᱤᱱ ᱪᱟᱹᱞᱩ ᱟᱠᱟᱱᱟ᱾ ᱥᱮᱛᱟᱜ ᱦᱚᱸ ᱥᱤᱞᱟᱹᱭᱤᱱ ᱪᱟᱹᱞᱩ ᱟᱠᱟᱱᱟ᱾ ᱩᱱᱟᱹᱜ ᱰᱷᱮᱨ ᱥᱤᱞᱟᱹᱭᱤᱱ, ᱢᱚᱬᱮ ᱛᱩᱨᱩᱭ ᱜᱚᱴᱟᱝ ᱥᱤᱞᱟᱹᱭᱤᱱ, ᱤᱱᱟᱹ ᱯᱚᱨᱮ ᱤᱧᱡᱮᱠᱥᱚᱱ ᱢᱚᱬᱮ ᱛᱩᱨᱩᱭ ᱜᱚᱴᱟᱝ ᱠᱚ ᱮᱢ ᱠᱟᱣᱫᱮᱭᱟ, ᱱᱟᱣᱟ ᱯᱟᱥᱴᱟ ᱨᱮ, ᱞᱮᱸᱜᱟ ᱯᱟᱥᱴᱟ ᱨᱮ, ᱡᱚᱡᱚᱢ ᱯᱟᱥᱴᱟ ᱨᱮ᱾ ᱤᱱᱟᱹ ᱯᱚᱨᱮ ᱴᱟᱵᱞᱮᱴ ᱠᱚ ᱮᱢ ᱠᱟᱣᱫᱮᱭᱟ, ᱦᱟᱭ ᱰᱳᱡᱽ ᱴᱟᱵᱞᱮᱴ ᱠᱚ ᱮᱢᱟᱫᱮᱭᱟ ᱞᱟᱥᱴ ᱨᱮ᱾ ᱢᱟᱲᱟᱝ ᱫᱚ ᱱᱚᱨᱢᱟᱞ ᱴᱟᱵᱞᱮᱴ ᱠᱚ ᱮᱢᱟᱫᱮᱭᱟ, ᱮᱱᱛᱮ ᱨᱮᱦᱚᱸ ᱵᱟᱝ ᱵᱚᱱᱫ ᱞᱮᱱᱟ᱾ ᱦᱟᱭ ᱰᱳᱡᱽ ᱴᱟᱵᱞᱮᱴ, ᱢᱟᱱᱮ ᱥᱮᱛᱟᱜ ᱚᱱᱮ ᱦᱟᱸᱜ ᱪᱟᱞᱟᱣ ᱟᱠᱟᱱᱟᱞᱤᱧ 9ᱴᱟ 10ᱴᱟ ᱠᱚᱥᱮᱫ, ᱤᱱᱟᱹ 10ᱴᱟ ᱠᱚᱨᱮ ᱠᱷᱚᱡ ᱧᱤᱫᱟᱹ 10ᱴᱟ 12ᱴᱟ ᱫᱷᱟᱹᱵᱤᱡ ᱫᱚ ᱠᱚᱱᱴᱤᱱᱤᱭᱩ ᱡᱷᱟᱰᱟ ᱦᱩᱭᱩᱜ ᱠᱟᱱᱟ᱾ ᱤᱱᱟᱹ ᱯᱚᱨᱮ ᱡᱟᱹᱯᱤᱫ ᱠᱟᱜᱼᱟᱭ, ᱡᱟᱹᱯᱤᱫ ᱯᱚᱨᱮ ᱥᱮᱛᱟᱜ ᱛᱮᱫᱚ ᱦᱟᱸᱜ ᱮ ᱱᱚᱨᱢᱟᱞ ᱟᱠᱟᱱᱟ᱾ ᱤᱱᱟᱹᱜ ᱛᱮᱫᱚ ᱟᱫᱚ ᱠᱚ ᱞᱟᱹᱭᱮᱫᱼᱟ, ᱡᱩᱫᱤ ᱵᱟᱭ ᱵᱮᱥᱚᱜ ᱠᱷᱟᱱ ᱫᱚ ᱞᱟᱹᱭᱮᱫ ᱛᱟᱦᱮᱸ ᱠᱚ ᱵᱟᱹᱨᱯᱟᱫᱟ ᱥᱮᱫ ᱨᱮᱯᱷᱟᱨ᱾ ᱛᱚ ᱱᱚᱜᱼᱚ ᱱᱚᱣᱟ ᱟᱹᱰᱤ ᱜᱟᱱ ᱵᱚᱱ ᱵᱷᱩᱞᱮᱜᱼᱟ, ᱟᱵᱚ ᱯᱩᱭᱞᱩ ᱚᱡᱷᱟ ᱴᱷᱮᱡ ᱵᱚᱱ ᱪᱟᱞᱟᱜ ᱠᱟᱱᱟ᱾ ᱴᱷᱤᱠ ᱜᱮᱭᱟ, ᱚᱡᱷᱟ ᱴᱷᱮᱡ ᱯᱟᱹᱛᱭᱟᱹᱣ ᱢᱮᱱᱟᱜᱼᱟ, ᱥᱮᱱᱚᱜ ᱟᱵᱚᱱ, ᱢᱮᱱᱠᱷᱟᱱ ᱯᱩᱭᱞᱩ ᱟᱵᱚ ᱵᱚᱱ ᱥᱮᱱ ᱞᱮᱱ ᱜᱮ ᱰᱟᱠᱛᱚᱨ ᱠᱷᱟᱱᱟ᱾ ᱡᱩᱫᱤ ᱦᱟᱸᱜ ᱚᱸᱰᱮ ᱵᱟᱭ ᱠᱟᱹᱢᱤ ᱞᱮᱜᱼᱟᱭ, ᱤᱱᱟᱹ ᱛᱟᱭᱚᱢ ᱚᱱᱛᱮ ᱠᱷᱚᱡ ᱨᱩᱣᱟᱹᱲ ᱦᱮᱡ ᱠᱟᱛᱮᱫ ᱚᱡᱷᱟ ᱴᱷᱮᱡ ᱵᱚᱱ ᱪᱟᱞᱟᱜ ᱢᱟ, ᱱᱚᱣᱟ ᱫᱚ ᱴᱷᱤᱠ ᱜᱮᱭᱟ᱾ ᱪᱮᱫᱟᱜ ᱥᱮ ᱢᱮᱠᱥᱤᱢᱟᱢ ᱦᱚᱲ ᱫᱚ ᱰᱟᱠᱛᱚᱨ ᱠᱷᱟᱱᱟ ᱠᱚ ᱪᱟᱞᱟᱜ ᱠᱷᱟᱱ 10 ᱞᱩᱠ, 10 ᱞᱩᱠ ᱡᱟᱠ ᱠᱚ ᱵᱮᱥᱚᱜᱼᱟ, ᱟᱨ ᱵᱟᱠᱷᱟᱡ ᱫᱚ 9 ᱞᱩᱠ ᱠᱤ 8 ᱞᱩᱠ ᱜᱟᱱ ᱫᱚᱠᱚ ᱵᱮᱥᱚᱜ ᱠᱟᱱᱟ᱾ ᱢᱤᱫ ᱵᱟᱨ ᱦᱚᱲ ᱵᱟᱠᱚ ᱵᱮᱥᱚᱜ ᱠᱟᱱᱟ᱾ ᱢᱮᱱᱠᱷᱟᱱ ᱚᱡᱷᱟ ᱴᱷᱮᱱ ᱫᱚ 10 ᱞᱩᱠ ᱵᱚᱱ ᱥᱮᱱᱚᱜ ᱠᱷᱟᱱ 10 ᱞᱩᱠ ᱫᱚ ᱵᱟᱠᱚ ᱵᱮᱥᱚᱜᱼᱟ, ᱢᱚᱬᱮ ᱦᱚᱲ ᱜᱟᱱ ᱵᱮᱥ ᱠᱷᱟᱱ ᱠᱚ ᱵᱮᱥᱚᱜᱼᱟ, ᱵᱟᱠᱷᱟᱡ ᱫᱚ 8 ᱞᱩᱠ ᱜᱟᱱ ᱫᱚᱵᱚᱱ ᱨᱩᱣᱟᱹᱲ ᱦᱤᱡᱩᱜᱼᱟ, ᱵᱟᱨ ᱦᱚᱲ ᱜᱟᱱ ᱜᱮᱠᱤᱱ ᱵᱮᱥᱚᱜᱼᱟ᱾ ᱚᱱᱟ ᱫᱚ ᱱᱚᱨᱢᱟᱞ ᱠᱮᱥ ᱠᱚᱨᱮ᱾ ᱛᱚ ᱱᱚᱝᱠᱟ ᱰᱟᱭᱨᱤᱭᱟ ᱯᱮᱥᱮᱱᱴ, ᱱᱩᱠᱤᱱ ᱫᱚ ᱦᱟᱸᱜ ᱰᱟᱭᱨᱤᱭᱟ ᱮᱠᱪᱩᱭᱮᱞᱤ ᱧᱟᱢ ᱞᱮᱫ ᱠᱤᱱᱟ, ᱰᱟᱭᱨᱤᱭᱟ ᱯᱮᱥᱮᱱᱴ ᱦᱤᱥᱟᱹᱵ ᱛᱮ᱾ ᱰᱟᱠᱛᱚᱨ ᱠᱷᱟᱱᱟ ᱨᱩᱣᱟᱹ ᱠᱟᱱᱟ᱾ ᱱᱚᱣᱟ ᱠᱮᱥ ᱨᱮ ᱡᱩᱫᱤ ᱟᱵᱚ ᱪᱟᱞᱟᱣ ᱠᱚᱜᱼᱟ ᱵᱚᱱ, ᱚᱱᱟ ᱢᱟᱲᱟᱝ ᱧᱤᱫᱟᱹ ᱨᱮ ᱟᱹᱰᱤ ᱜᱟᱱ ᱮᱴᱠᱮᱴᱚᱬᱮ ᱦᱩᱭ ᱠᱟᱱᱟ, ᱚᱱᱟ ᱠᱚᱵᱚᱱ ᱞᱟᱹᱭ ᱠᱮᱭᱟ᱾ ᱚᱡᱷᱟ ᱞᱟᱹᱭ ᱠᱮᱭᱟ ᱪᱮᱫ ᱠᱚ ᱮᱴᱠᱮᱴᱚᱬᱮ ᱦᱩᱭ ᱠᱟᱱᱟ, ᱟᱞᱮ ᱞᱮ ᱞᱟᱹᱭ ᱠᱮᱭᱟ ᱯᱩᱥᱤ ᱨᱟᱜ ᱞᱮᱜᱼᱟᱭ, ᱯᱩᱥᱤ ᱠᱤᱱ ᱛᱟᱯᱟᱢ ᱞᱮᱱᱟ ᱯᱤᱸᱰᱟᱹ ᱨᱮ᱾ ᱦᱚᱸ, ᱚᱱᱟ ᱦᱚᱸ ᱢᱤᱫᱴᱟᱝ ᱚᱥᱩᱵᱷᱚ ᱥᱚᱝᱠᱮᱛ᱾ ᱪᱮᱫ ᱛᱟᱨ ᱪᱤᱠᱟᱹ ᱞᱮᱱᱟ, ᱵᱤᱧ ᱟᱨᱦᱚᱸ ᱞᱮ ᱜᱚᱡ ᱞᱮᱫᱮᱭᱟ, ᱨᱟᱯᱟᱜ ᱠᱮᱫᱮᱭᱟᱞᱮ᱾ ᱦᱚᱸ, ᱛᱚᱵᱮ ᱢᱟ ᱮᱴᱠᱮᱴᱚᱬᱮ ᱱᱤᱦᱟᱹᱛᱤ, ᱛᱟᱹᱦᱩ ᱢᱟᱨᱟᱝ ᱮᱴᱠᱮᱴᱚᱬᱮ᱾ ᱪᱮᱨ ᱪᱮᱴᱮᱡ ᱫᱟᱜ ᱨᱮ ᱧᱩᱨ ᱞᱮᱱᱟ᱾ ᱢᱟᱱᱮ ᱱᱚᱝᱠᱟ ᱡᱩᱫᱤ ᱱᱚᱨᱢᱟᱞ ᱵᱚᱱ ᱧᱮᱞᱟ, ᱢᱤᱫᱴᱟᱝ ᱥᱟᱭᱮᱱᱥ ᱦᱤᱥᱟᱹᱵ ᱛᱮᱵᱚᱱ ᱧᱮᱞ ᱠᱷᱟᱱ, ᱵᱤᱧ ᱫᱟᱜ ᱫᱤᱱ ᱚᱲᱟᱜ ᱦᱤᱡᱩᱜ ᱫᱚ ᱥᱩᱫᱷᱩ ᱱᱚᱨᱢᱟᱞ ᱠᱮᱥ ᱠᱟᱱᱟ᱾ ᱟᱞᱚᱯᱮ ᱵᱷᱟᱹᱵᱤᱭᱟ ᱟᱹᱰᱤ ᱢᱟᱨᱟᱝ ᱠᱮᱥ ᱠᱟᱱᱟ, ᱥᱩᱫᱷᱩ ᱱᱚᱨᱢᱟᱞ᱾ ᱢᱤᱫ ᱫᱷᱟᱣ ᱫᱚ ᱵᱟᱝᱟ, ᱯᱮ ᱯᱩᱱ ᱫᱷᱟᱣ ᱠᱚ ᱦᱮᱡ ᱦᱩᱭᱮᱱ ᱜᱮᱭᱟ᱾ ᱵᱟᱹᱫᱽ ᱠᱚᱨᱮ ᱚᱱᱟ ᱵᱷᱩᱜᱟᱹᱜ ᱠᱚᱨᱮ ᱠᱷᱚᱱ ᱚᱰᱚᱠᱚᱜᱼᱟ ᱠᱚ᱾ ᱟᱞᱮ ᱚᱲᱟᱜ ᱯᱮ ᱯᱩᱱ ᱫᱷᱟᱣ ᱠᱚ ᱦᱮᱡ ᱦᱩᱭᱱᱟ, ᱢᱤᱫ ᱵᱟᱨ ᱫᱷᱟᱣ ᱫᱚᱞᱮ, ᱱᱚᱣᱟ ᱢᱮᱥᱟ ᱵᱟᱨ ᱫᱷᱟᱣ ᱞᱮ ᱜᱚᱡ ᱦᱩᱭ ᱠᱮᱫ ᱠᱤᱱᱟ, ᱟᱨ ᱵᱟᱨᱭᱟ ᱫᱚ ᱵᱟᱞᱮ ᱧᱟᱢ ᱞᱮᱫ ᱠᱤᱱᱟ, ᱫᱟᱹᱲ ᱠᱮᱜᱼᱟ ᱠᱤᱱ᱾ ᱛᱚ ᱱᱚᱝᱠᱟ ᱯᱩᱱ ᱫᱷᱟᱣ ᱠᱚ ᱦᱮᱡ ᱦᱩᱭᱱᱟ᱾ ᱚᱱᱠᱟ ᱜᱮ ᱟᱨᱦᱚᱸ ᱮᱴᱟᱜ ᱚᱲᱟᱜ ᱠᱚᱨᱮ ᱠᱚ ᱦᱤᱡᱩᱜ ᱠᱟᱱᱟ, ᱪᱮᱫᱟᱜ ᱥᱮ ᱟᱵᱚ ᱚᱲᱟᱜ ᱥᱩᱨ ᱨᱮ ᱞᱟᱴᱟ ᱠᱚ ᱦᱮᱱᱟᱜ ᱠᱟᱜᱼᱟ, ᱛᱚ ᱦᱤᱡᱩᱜ ᱜᱮᱭᱟ ᱠᱚ ᱫᱟᱜ ᱫᱤᱱ, ᱱᱚᱨᱢᱟᱞ ᱠᱮᱥ᱾ ᱟᱪᱪᱷᱟ, ᱪᱮᱨ ᱪᱮᱴᱮᱡ ᱠᱩᱧ ᱨᱮ ᱪᱟᱹᱰᱩᱭᱮᱱᱟ, ᱱᱚᱣᱟ ᱦᱚᱸ ᱱᱚᱨᱢᱟᱞ, ᱟᱹᱰᱤ ᱢᱟᱨᱟᱝ ᱫᱚ ᱵᱟᱝᱟ᱾ ᱩᱱᱤ ᱫᱟᱹᱲᱮᱫ ᱛᱟᱦᱮᱸᱜ ᱟᱭ, ᱪᱟᱹᱰᱩ ᱟᱠᱟᱱᱟᱭ, ᱜᱚᱡ ᱟᱠᱟᱱᱟᱭ, ᱟᱨ ᱵᱟᱭ, ᱩᱱᱤ ᱢᱟ ᱪᱮᱨ ᱪᱮᱴᱮᱡ ᱢᱟ ᱠᱟᱸᱛ ᱨᱮ ᱛᱟᱦᱮᱸᱭᱮᱱ, ᱦᱟᱸᱰᱮ ᱪᱟᱞᱟᱣ ᱟᱠᱟᱱᱟᱭ, ᱪᱟᱹᱰᱩᱭᱮᱱ ᱠᱷᱟᱱ ᱫᱚ ᱩᱱᱤ ᱦᱚᱸ ᱚᱱᱠᱟᱛᱮ ᱜᱚᱡ ᱟᱠᱟᱱᱟᱭ᱾ ᱟᱨ ᱯᱩᱥᱤ ᱨᱟᱜ ᱦᱚᱸ, ᱩᱱᱠᱤᱱ ᱫᱚ ᱟᱹᱥᱩᱞ ᱯᱩᱥᱤ ᱠᱟᱱᱟ ᱠᱤᱱ, ᱮᱴᱟᱜ ᱤᱭᱟᱹ ᱯᱩᱥᱤ ᱫᱚ ᱵᱟᱝ, ᱟᱹᱥᱩᱞ ᱯᱩᱥᱤ᱾ ᱟᱞᱮ ᱚᱲᱟᱜ ᱥᱩᱨ ᱨᱮᱜᱮ, ᱟᱞᱮ ᱚᱲᱟᱜ ᱥᱩᱨ ᱨᱮᱜᱮ ᱟᱨ ᱢᱤᱫᱴᱟᱝ ᱚᱲᱟᱜ, ᱩᱱᱠᱤᱱ ᱨᱮᱱ ᱯᱩᱥᱤ, ᱦᱳᱭ, ᱩᱱᱠᱤᱱ ᱫᱤᱱ ᱜᱮᱠᱤᱱ ᱦᱤᱡᱩᱜᱼᱟ ᱫᱟᱠᱟ ᱡᱚᱢ᱾ ᱟᱫᱚ ᱱᱚᱰᱮ ᱦᱟᱸᱜ ᱤᱱ ᱦᱤᱞᱳᱜ ᱫᱚᱠᱤᱱ ᱧᱟᱯᱟᱢ ᱟᱠᱟᱱᱟ᱾ ᱫᱚ ᱵᱟᱹᱠᱤᱱ ᱵᱚᱞᱚ ᱟᱠᱟᱱ ᱛᱟᱦᱮᱸᱫ, ᱨᱟᱪᱟ ᱠᱚᱨᱮ ᱠᱤᱱ ᱫᱟᱬᱟ ᱵᱟᱲᱟᱭ ᱯᱤᱸᱰᱟᱹ ᱠᱚᱨᱮ᱾ ᱤᱱ ᱦᱤᱞᱳᱜ ᱠᱤᱱ ᱧᱟᱯᱟᱢ ᱟᱠᱟᱱᱟ, ᱠᱤᱱ ᱛᱟᱯᱟᱢ ᱟᱠᱟᱱᱟ᱾ ᱛᱚ ᱱᱚᱝᱠᱟ ᱵᱷᱟᱹᱵᱤ ᱠᱟᱛᱮᱫ, ᱱᱚᱨᱢᱟᱞ ᱠᱮᱥ ᱵᱷᱟᱹᱵᱤ ᱠᱟᱛᱮᱫ ᱦᱟᱸᱜ ᱰᱟᱠᱛᱚᱨ ᱠᱷᱟᱱᱟ ᱤᱫᱤ ᱦᱩᱭᱱᱟ᱾ ᱱᱚᱜᱼᱚᱭ ᱦᱟᱸᱜ ᱵᱮᱥ ᱠᱟᱛᱮᱫ ᱱᱤᱛᱚᱜ ᱯᱩᱨᱟᱹ ᱵᱮᱥ ᱜᱮ, ᱡᱟᱦᱳ ᱵᱮᱥ ᱠᱟᱛᱮᱫ ᱦᱮᱡ ᱯᱩᱨᱟᱹ ᱯᱷᱩᱨᱛᱤ᱾ ᱜᱟᱯᱟ ᱫᱟᱠᱟ ᱠᱚ ᱱᱤᱛ ᱪᱚᱸᱫᱟ ᱦᱩᱭ ᱠᱮᱜᱼᱟ, ᱱᱚᱨᱢᱟᱞ ᱜᱮᱭᱟ, ᱡᱷᱟᱲᱟ ᱦᱚᱸ ᱠᱞᱤᱭᱟᱨ ᱜᱮᱭᱟ, ᱡᱚᱛᱚᱱᱟᱜ ᱴᱷᱤᱠ ᱜᱮᱭᱟ᱾ ᱛᱚ ᱱᱚᱜᱼᱚᱭ ᱱᱚᱣᱟ ᱠᱮᱥ ᱡᱩᱫᱤ ᱵᱟᱵᱚᱱ ᱩᱭᱦᱟᱹᱨ ᱧᱟᱢ ᱠᱮᱭᱟ, ᱟᱵᱚ ᱱᱚᱣᱟ ᱯᱩᱪᱤ ᱯᱩᱪᱤ ᱠᱟᱛᱷᱟ ᱞᱟᱹᱭ ᱠᱟᱛᱮᱫ ᱵᱚᱱ ᱪᱟᱞᱟᱣ ᱠᱚᱜᱼᱟ ᱚᱡᱷᱟ ᱴᱷᱮᱡ, ᱪᱮᱨᱪᱮᱴᱮᱡ ᱠᱟᱛᱷᱟ ᱤᱫᱤ ᱠᱟᱛᱮᱫ ᱪᱟᱞᱟᱣ ᱠᱚᱜᱼᱟ ᱵᱚᱱ ᱚᱡᱷᱟ ᱴᱷᱮᱡ, ᱠᱤᱢᱵᱟ ᱱᱚᱜᱼᱚᱭ ᱡᱮ ᱟᱨ ᱤᱭᱟᱹ ᱵᱤᱧ ᱠᱟᱛᱷᱟ ᱤᱫᱤ ᱠᱟᱛᱮᱫ ᱪᱟᱞᱟᱣ ᱠᱚᱜᱼᱟ ᱵᱚᱱ ᱚᱡᱷᱟ ᱴᱷᱮᱡ, ᱛᱚᱵᱮ ᱫᱚ ᱴᱟᱭᱤᱢ ᱛᱮᱫ ᱣᱮᱥᱴ ᱠᱚᱜᱼᱟ᱾ ᱢᱮᱱᱠᱷᱟᱱ ᱢᱟᱹᱱᱢᱤ ᱫᱚ ᱮᱴᱠᱮᱴᱚᱬᱮ ᱛᱤᱱᱟᱹᱜ ᱯᱚᱨᱮᱛᱮ ᱟᱢ ᱦᱚᱥᱯᱤᱴᱟᱞᱮᱢ ᱥᱮᱴᱮᱨ ᱠᱮᱭᱟ, ᱚᱸᱰᱮ ᱩᱱ ᱡᱚᱠᱷᱚᱱ ᱰᱟᱠᱛᱚᱨ ᱠᱚ ᱢᱟᱱᱟ ᱠᱮᱭᱟ, ᱱᱤᱛ ᱢᱟ ᱠᱨᱤᱴᱤᱠᱟᱞ ᱠᱚᱱᱰᱤᱥᱚᱱ ᱱᱟ, ᱵᱟᱧᱪᱟᱣ ᱢᱩᱥᱠᱤᱞ ᱜᱮᱭᱟ᱾ ᱛᱚ ᱚᱱᱠᱟ ᱦᱩᱭ ᱫᱟᱲᱮᱭᱟᱜᱼᱟ᱾ ᱛᱚ ᱡᱩᱫᱤ ᱯᱟᱹᱛᱭᱟᱹᱣ ᱦᱮᱱᱟᱜ ᱛᱟᱵᱚᱱ ᱜᱮᱭᱟ ᱚᱡᱷᱟ ᱪᱮᱛᱟᱱ ᱨᱮ, ᱴᱷᱤᱠ ᱜᱮᱭᱟ, ᱢᱟᱱᱟ ᱫᱚ ᱵᱟᱹᱱᱩᱜᱼᱟ, ᱢᱟᱲᱟᱝ ᱰᱟᱠᱛᱚᱨ ᱠᱷᱟᱱᱟ ᱠᱟᱹᱴᱤᱡ ᱪᱟᱞᱟᱣ ᱠᱟᱛᱮ ᱵᱚᱱ ᱦᱤᱡᱩᱜ ᱠᱷᱟᱱ ᱫᱚ ᱴᱷᱤᱠ ᱜᱮᱭᱟ᱾ ᱟᱨ ᱡᱩᱫᱤ ᱮᱱᱛᱮ ᱨᱮᱦᱚᱸ ᱡᱩᱫᱤ ᱵᱟᱹᱲᱛᱤ ᱜᱮ ᱯᱟᱹᱛᱭᱟᱹᱣ ᱦᱮᱱᱟᱜ ᱛᱟᱵᱚᱱᱟ, ᱛᱚᱵᱮ ᱫᱚ ᱴᱷᱤᱠ ᱜᱮᱭᱟ᱾ ᱡᱮ ᱡᱟᱦᱟᱨ ᱟᱯᱟᱱ ᱟᱹᱯᱤᱱ ᱢᱚᱱᱮ ᱠᱟᱛᱷᱟ, ᱡᱚᱛᱚ ᱦᱚᱲ ᱵᱟᱵᱚᱱ ᱞᱟᱹᱭ ᱫᱟᱲᱮᱭᱟᱜᱼᱟ᱾ ᱚᱠᱚᱭ ᱠᱚᱛᱟᱨ ᱦᱟᱸᱜ ᱱᱚᱣᱟ ᱠᱚ ᱵᱟᱹᱲᱛᱤ ᱵᱚᱱ ᱯᱟᱹᱛᱭᱟᱹᱜ ᱠᱟᱱᱟ, ᱰᱟᱠᱛᱚᱨ ᱠᱚ ᱵᱟᱵᱚᱱ ᱯᱟᱹᱛᱭᱟᱹᱣ ᱠᱚᱣᱟ, ᱴᱷᱤᱠ ᱜᱮᱭᱟ, ᱪᱟᱞᱟᱣ ᱫᱟᱲᱮᱭᱟᱜᱼᱟ ᱯᱮ᱾ ᱛᱚ ᱮᱴᱠᱮᱴᱚᱬᱮ ᱠᱚ ᱦᱩᱭ ᱫᱟᱲᱮᱭᱟᱜᱼᱟ, ᱩᱱ ᱡᱚᱠᱷᱚᱱ ᱦᱟᱸᱜ ᱟᱯᱮ ᱚᱱᱟ ᱛᱮᱫᱚ ᱵᱷᱟᱹᱵᱤᱜ ᱯᱮ ᱪᱮᱫ ᱠᱷᱟᱹᱛᱤᱨ ᱮᱴᱠᱮᱴᱚᱬᱮ ᱦᱩᱭᱱᱟ᱾ ᱛᱚ ᱟᱵᱚ ᱢᱟ ᱱᱚᱜᱼᱚ ᱱᱚᱝᱠᱟ ᱡᱟᱦᱟᱸᱭ ᱠᱚ ᱠᱟᱹᱴᱤᱡ ᱩᱱᱟᱹᱜ ᱵᱟᱹᱲᱛᱤ ᱥᱤᱠᱷᱱᱟᱹᱛ ᱵᱟᱠᱚ ᱧᱟᱢ ᱠᱟᱜᱼᱟ ᱟᱨ ᱵᱟᱝ ᱥᱟᱭᱮᱱᱥ ᱠᱚ ᱵᱟᱠᱚ ᱵᱟᱲᱟᱭ ᱠᱟᱜᱼᱟ, ᱩᱱᱠᱩ ᱫᱚ ᱱᱚᱣᱟ ᱠᱚ ᱪᱮᱛᱟᱱ ᱨᱮ ᱵᱟᱹᱲᱛᱤ ᱠᱚ ᱯᱟᱹᱛᱭᱟᱹᱜᱼᱟ᱾ ᱢᱮᱱᱠᱷᱟᱱ ᱟᱵᱚ ᱠᱚᱢᱟ ᱥᱟᱭᱮᱱᱥ ᱠᱚ ᱟᱞᱮ ᱠᱚᱫᱚ ᱦᱟᱸᱜ ᱱᱟᱥᱮᱱᱟᱜ ᱞᱮ ᱵᱟᱲᱟᱭ ᱵᱟᱲᱟ ᱠᱟᱜᱼᱟ᱾ ᱚᱱᱟ ᱠᱷᱟᱹᱛᱤᱨ ᱴᱨᱩ ᱡᱤᱱᱤᱥ ᱚᱠᱟ, ᱥᱟᱹᱨᱤ ᱡᱤᱱᱤᱥ ᱚᱠᱟ, ᱚᱱᱟ ᱨᱮᱱᱟᱜ ᱢᱟᱱᱮ ᱚᱱᱟ ᱞᱮ ᱠᱷᱚᱡᱽ ᱛᱚᱞᱟᱥᱟ, ᱪᱮᱫ ᱠᱷᱟᱹᱛᱤᱨ ᱱᱚᱝᱠᱟ ᱦᱩᱭᱱᱟ᱾ ᱡᱩᱫᱤ ᱡᱷᱟᱲᱟ ᱟᱠᱟᱱᱟᱭ, ᱴᱟᱺᱰᱤ ᱧᱟᱢ ᱠᱮᱫᱟ, ᱪᱮᱫ ᱠᱷᱟᱹᱛᱤᱨ? ᱫᱟᱜ ᱫᱩᱥᱤᱛᱚ ᱟᱠᱟᱱᱟ, ᱦᱩᱭ ᱠᱚᱜᱼᱟ ᱫᱟᱜ ᱫᱩᱥᱤᱛᱚ, ᱪᱮᱫᱟᱜ ᱥᱮ ᱱᱟᱣᱟ ᱫᱟᱜ ᱵᱚᱞᱚᱭᱮᱱᱟ᱾ ᱱᱟᱣᱟ ᱫᱟᱜ ᱵᱚᱞᱚᱭᱮᱱᱟ, ᱰᱟᱠᱛᱚᱨ ᱠᱚ ᱞᱟᱹᱭᱟ ᱯᱷᱩᱴᱟᱹᱣ ᱠᱟᱛᱮ ᱧᱩᱭ ᱯᱮ, ᱦᱮᱰᱮᱡ ᱠᱟᱛᱮ ᱧᱩᱭ ᱯᱮ, ᱢᱮᱱᱠᱷᱟᱱ ᱰᱟᱭᱨᱮᱠᱴ ᱞᱮ ᱧᱩᱭᱮᱫ ᱛᱟᱦᱮᱸᱫ᱾ ᱚᱱᱟ ᱤᱫᱤ ᱠᱟᱛᱮ ᱦᱩᱭᱛᱚ ᱤᱱᱯᱷᱮᱠᱥᱚᱱ ᱦᱩᱭ ᱟᱠᱟᱱᱟ, ᱱᱚᱣᱟ ᱫᱚ ᱱᱚᱨᱢᱟᱞ ᱠᱮᱥ, ᱚᱱᱟ ᱦᱩᱭ ᱫᱟᱲᱮᱭᱟᱜᱼᱟ᱾ ᱮᱴᱟᱜ ᱞᱚᱞᱚ ᱠᱟᱛᱮ ᱜᱤᱧ ᱧᱩᱭᱮᱫᱼᱟ᱾ ᱦᱳᱭ, ᱚᱱᱟ ᱠᱟᱛᱷᱟ᱾ ᱛᱚ ᱤᱧ ᱦᱚᱸ ᱢᱟᱲᱟᱝ ᱫᱷᱟᱣ ᱚᱱᱮ ᱡᱮ ᱢᱤᱫ ᱪᱟᱸᱫᱚ ᱜᱟᱱ ᱴᱟᱺᱰᱤ ᱧᱟᱢ ᱞᱤᱫᱤᱧᱟ, ᱢᱤᱫ ᱪᱟᱸᱫᱚ ᱴᱟᱺᱰᱤ ᱧᱟᱢ ᱞᱤᱫᱤᱧᱟ, ᱢᱮᱱᱠᱷᱟᱱ ᱚᱱᱟ ᱦᱟᱱᱛᱮ ᱱᱟᱛᱮ ᱵᱟᱹᱭᱨᱤ ᱠᱟᱛᱷᱟ ᱵᱚᱱ ᱞᱟᱹᱭ ᱞᱮᱠᱷᱟᱱ ᱢᱟ ᱟᱹᱰᱤ ᱜᱟᱱ ᱠᱟᱛᱷᱟ ᱩᱰᱩᱠᱚᱜᱼᱟ, ᱢᱮᱱᱠᱷᱟᱱ ᱚᱱᱟ ᱦᱚᱸ ᱱᱚᱝᱠᱟ ᱜᱮ ᱯᱮᱴᱚ ᱜᱚᱨᱚᱢ, ᱚᱱᱟ ᱥᱤᱛᱩᱝ ᱫᱤᱱ ᱛᱟᱦᱮᱸ ᱠᱟᱱᱟ, ᱫᱚᱢᱮ ᱡᱳᱨᱮ ᱞᱚᱞᱚᱭᱮᱫ ᱛᱟᱦᱮᱸᱜ ᱟᱭ, ᱤᱧ ᱫᱟᱜ ᱠᱟᱹᱴᱤᱡ ᱠᱚᱢ ᱫᱷᱟᱨᱟ ᱜᱤᱧ ᱧᱩᱭ ᱛᱟᱦᱮᱸᱜ, ᱦᱟᱱᱛᱮ ᱱᱟᱛᱮ ᱠᱟᱹᱢᱤᱧ ᱪᱟᱞᱟᱜᱼᱟ, ᱫᱟᱜ ᱵᱟᱹᱧ ᱧᱩᱭ ᱛᱟᱦᱮᱸᱜ, ᱚᱱᱟ ᱠᱷᱟᱹᱛᱤᱨ ᱯᱮᱴᱚ ᱜᱚᱨᱚᱢ ᱛᱮᱜᱮ ᱤᱧ ᱫᱚ ᱴᱟᱺᱰᱤ ᱧᱟᱢᱤᱧ ᱠᱟᱱ ᱛᱟᱦᱮᱸᱜ᱾ ᱤᱱᱟᱹ ᱯᱚᱨᱮ ᱱᱚᱜᱼᱚᱭ ᱵᱮᱥ ᱮᱱᱟ, ᱯᱟᱜᱚ ᱵᱚᱫᱚᱞᱮᱱᱟ, ᱫᱟᱜ ᱫᱤᱱ ᱥᱮᱴᱮᱨᱮᱱᱟ, ᱤᱧᱟᱹᱜ ᱥᱤᱪᱩᱭᱮᱥᱚᱱ ᱦᱚᱸ ᱴᱷᱤᱠ ᱮᱱᱟ᱾ ᱡᱚᱛᱚᱱᱟᱜ ᱜᱮ ᱴᱷᱤᱠ ᱜᱮᱭᱟ᱾ ᱢᱟᱲᱟᱝ ᱴᱮᱵᱞᱮᱴ ᱵᱟᱭ ᱠᱟᱹᱢᱤᱭᱮᱫ ᱛᱟᱦᱮᱸᱫ, ᱯᱚᱨᱮᱛᱮ ᱴᱮᱵᱞᱮᱴ ᱦᱚᱸᱭ ᱠᱟᱹᱢᱤ ᱠᱮᱜᱼᱟ᱾ ᱱᱚᱜᱼᱚ ᱱᱚᱝᱠᱟ ᱠᱟᱛᱷᱟ᱾ ᱱᱚᱣᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱟᱨ ᱡᱮ ᱡᱟᱦᱟᱨ ᱢᱚᱱᱮ ᱠᱟᱛᱷᱟ ᱢᱟ ᱦᱟᱸᱜ ᱵᱟᱵᱚᱱ ᱞᱟᱹᱭ ᱫᱟᱲᱮᱭᱟᱜᱼᱟ, ᱚᱠᱚᱭ ᱚᱠᱟ ᱞᱮᱠᱟᱭ ᱵᱷᱟᱹᱵᱤᱭᱮᱫᱼᱟᱭ, ᱚᱠᱚᱭ ᱚᱠᱚᱭ ᱵᱚᱱ ᱯᱟᱹᱛᱭᱟᱹᱣ ᱟᱠᱚ ᱠᱟᱱᱟ᱾ ᱛᱚ ᱡᱟᱦᱟᱸ ᱞᱟᱹᱭ ᱠᱟᱛᱷᱟ ᱞᱤᱧ ᱞᱟᱹᱭ ᱪᱟᱵᱟ ᱠᱟᱜᱼᱟ᱾ ᱛᱮᱦᱮᱧᱟᱜ ᱵᱷᱤᱰᱤᱭᱳ ᱫᱚ ᱵᱮᱥ ᱠᱟᱱ ᱛᱤᱧᱟ᱾ ᱦᱳᱭ, ᱱᱚᱜᱼᱚ ᱱᱚᱣᱟ ᱠᱚᱨᱮ ᱠᱚ ᱯᱟᱹᱴᱤ ᱞᱮᱫᱮᱭᱟ, ᱱᱚᱜᱼᱚᱭ ᱪᱤᱠᱷᱱᱟᱹ ᱠᱚ ᱢᱮᱱᱟᱜ ᱜᱮᱭᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾